ᱱᱩᱭ ᱜᱚᱢᱠᱮ ᱜᱮ ᱱᱚᱣᱟ ᱠᱟᱛᱷᱟᱭ ᱥᱟᱢᱟᱝ ᱠᱟᱫᱟᱭ, ᱨᱟᱡᱽ ᱵᱷᱟᱥᱟ ᱦᱩᱭᱩᱜ ᱢᱟ, ᱱᱩᱭ ᱥᱟᱨᱦᱟᱣ ᱫᱚᱨᱠᱟᱨ᱾ ᱱᱩᱭ ᱜᱚᱢᱠᱮ ᱥᱟᱱᱛᱟᱲᱤ ᱯᱟᱹᱨᱥᱤ ᱡᱤᱛᱠᱟᱹᱨ ᱠᱟᱜ ᱵᱚᱱᱟ, ᱱᱩᱭ ᱜᱚᱢᱠᱮ ᱥᱟᱨᱦᱟᱣ ᱫᱚᱨᱠᱟᱨ᱾ ᱱᱩᱭ ᱜᱚᱢᱠᱮ ᱱᱚᱜᱼᱚᱭ ᱛᱮᱦᱮᱧ ᱥᱚᱢᱟᱡᱽ ᱮ ᱥᱩᱫᱷᱟᱹᱨᱮᱫ ᱛᱟᱵᱚᱱᱟ, ᱱᱩᱭ ᱥᱟᱨᱦᱟᱣ ᱫᱚᱨᱠᱟᱨ᱾ ᱱᱚᱣᱟ ᱥᱟᱦᱚᱥ ᱵᱟᱹᱱᱩᱜ ᱛᱟᱵᱚᱱᱟ ᱨᱮᱦᱚᱸ, ᱪᱮᱫ ᱞᱮᱠᱟ ᱥᱟᱱᱛᱟᱲ, ᱪᱮᱫ ᱞᱮᱠᱟ ᱟᱹᱫᱤᱵᱟᱹᱥᱤ ᱠᱟᱱᱟ ᱵᱚᱱ? ᱤᱧ ᱛᱚ ᱱᱩᱠᱩᱧ ᱢᱮᱛᱟ ᱠᱚᱣᱟ ᱫᱚ, ᱱᱩᱠᱩ ᱫᱚ ᱢᱟᱱᱮ ᱥᱟᱹᱨᱤᱜᱮ ᱚ-ᱟᱹᱫᱤᱵᱟᱹᱥᱤ ᱠᱟᱱᱟ ᱠᱚ, ᱟᱹᱫᱤᱵᱟᱹᱥᱤ ᱵᱟᱝ ᱠᱟᱱᱟ ᱠᱚ᱾ ᱱᱩᱠᱩ ᱯᱷᱮᱠ ST ᱠᱟᱱᱟ ᱠᱚ, ST certificate ᱵᱮᱱᱟᱣ ᱠᱟᱛᱮ ᱟᱵᱚᱣᱟᱜ ᱥᱚᱢᱟᱡᱽ ᱨᱮᱠᱚ ᱦᱮᱡ ᱟᱠᱟᱱᱟ᱾ ᱠᱟᱨᱚᱱ ᱟᱹᱫᱤᱵᱟᱹᱥᱤ ᱢᱟᱱᱮ ᱯᱨᱚᱛᱤᱵᱟᱫ ᱵᱮᱥᱤ, ᱢᱟᱱᱮ ᱯᱨᱚᱛᱤᱵᱟᱫᱤ ᱠᱚ ᱦᱩᱭᱩᱜ ᱜᱮᱭᱟ᱾ ᱡᱟᱦᱟᱱᱟᱜ ᱨᱮᱜᱮ ᱯᱨᱚᱛᱤᱵᱟᱫ ᱨᱮᱱᱟᱜ ᱞᱚᱠᱠᱷᱚ ᱩᱱᱠᱩᱣᱟᱜ ᱛᱟᱦᱮᱸ᱾ ᱯᱟᱹᱦᱤᱞ ᱤᱛᱤᱦᱟᱥ ᱮ ᱞᱟᱹᱭ ᱮᱫᱟ, ᱤᱛᱤᱦᱟᱥ ᱨᱮᱵᱚᱱ ᱧᱮᱞ ᱟᱠᱟᱫᱟ, ᱟᱸᱜᱼᱥᱟᱨ ᱠᱟᱹᱯᱤ ᱟᱛᱮ ᱜᱮ ᱤᱝᱨᱮᱡᱽ ᱠᱚ ᱥᱟᱶ ᱠᱚ ᱞᱟᱹᱲᱦᱟᱹᱭ ᱠᱟᱫᱟ ᱟᱵᱚᱨᱮᱱ ᱦᱟᱯᱲᱟᱢ ᱠᱚ᱾ ᱟᱨ ᱟᱵᱚ ᱱᱚᱣᱟ ᱠᱟᱛᱷᱟ ᱵᱟᱵᱚ ᱞᱟᱹᱭ ᱫᱟᱲᱮᱭᱟᱜ ᱠᱟᱱᱟ, ᱱᱚᱣᱟ ᱞᱟᱹᱲᱦᱟᱹᱭ ᱨᱮ ᱵᱟᱵᱚ ᱦᱮᱡ ᱫᱟᱲᱮᱭᱟᱜ ᱠᱟᱱᱟ᱾ ᱪᱮᱫ ᱞᱮᱠᱟ ᱟᱹᱫᱤᱵᱟᱹᱥᱤ ᱠᱟᱱᱟ ᱟᱵᱚ? ᱱᱤᱛᱚᱜ ᱚᱱᱟ ᱟᱛᱳ ᱟᱛᱳ ᱪᱟᱞᱟᱣ ᱠᱟᱛᱮ ᱠᱩᱞᱤ ᱫᱚᱨᱠᱟᱨᱚᱜ ᱠᱟᱱᱟ, ᱡᱟᱦᱟᱸᱭ ᱥᱚᱢᱟᱡᱽ ᱨᱮᱱ ᱦᱚᱲ ᱱᱚᱣᱟ ᱨᱮ ᱵᱟᱠᱚ ᱜᱚᱲᱚᱜ ᱠᱟᱱᱟ, ᱡᱮ ᱟᱯᱮ ᱫᱚ ᱚᱠᱚᱭᱟᱜ ᱢᱟᱭᱟᱝ ᱥᱚᱨᱤᱨ ᱨᱮ ᱢᱮᱱᱟᱜ ᱛᱟᱯᱮᱭᱟ ᱜᱚᱝᱠᱮ? ᱱᱤᱛ ᱦᱚᱸ ᱵᱟᱯᱮ ᱞᱟᱹᱭ ᱫᱟᱲᱮᱭᱟᱜ ᱠᱟᱱᱟ ᱡᱮ ᱟᱞᱮᱭᱟᱜ ᱫᱷᱚᱨᱚᱢ ᱞᱟᱹᱠᱛᱤᱭᱟ, ᱟᱞᱮᱭᱟᱜ ᱵᱷᱟᱥᱟ ᱵᱷᱟᱥᱟ ᱡᱟᱹᱛᱤ ᱫᱷᱚᱨᱚᱢ ᱡᱟᱛᱮ ᱡᱟᱭᱡᱩᱜᱽ ᱵᱟᱧᱪᱟᱜ ᱢᱟ, ᱚᱱᱟ ᱞᱮᱠᱟᱛᱮ ᱥᱟᱱᱛᱟᱲᱤ ᱯᱟᱹᱨᱥᱤ ᱡᱤᱛᱠᱟᱹᱨ ᱠᱟᱱᱟ, ᱚᱱᱟ ᱨᱟᱡᱽ ᱵᱷᱟᱥᱟ ᱞᱟᱹᱠᱛᱤᱭᱟ, ᱥᱟᱨᱱᱟ ᱫᱷᱚᱨᱚᱢ ᱞᱟᱹᱠᱛᱤᱭᱟ᱾ ᱪᱮᱫᱟᱜ ᱵᱟᱵᱚᱱ ᱞᱟᱹᱭ ᱫᱟᱲᱮᱭᱟᱜ ᱠᱟᱱᱟ? ᱪᱮᱫᱟᱜ ᱵᱚᱛᱚᱨ? ᱚᱠᱚᱭᱟᱜ ᱵᱚᱛᱚᱨ? ᱪᱮᱫᱟᱜ ᱵᱚᱛᱚᱨ ᱨᱮᱱᱟᱜ ᱠᱟᱨᱚᱱ ᱪᱮᱫ? ᱛᱟᱨ ᱢᱟᱱᱮ ᱦᱚᱭᱛᱳ ᱟᱵᱚ ᱜᱚᱢᱠᱮ ᱡᱟᱦᱟᱸ ᱠᱟᱛᱷᱟᱭ ᱞᱟᱹᱭ ᱫᱟᱭ, ᱠᱷᱟᱱᱤᱠ ᱠᱷᱚᱱ ᱞᱟᱦᱟ ᱦᱚᱸ ᱞᱟᱹᱭ ᱠᱮᱫᱟᱭ ᱡᱮ ᱟᱵᱚ ᱫᱚ ᱡᱩᱢᱤᱫ ᱨᱮᱱᱟᱜ ᱠᱚᱱᱥᱮᱯᱴ ᱜᱮ ᱟᱵᱚ ᱛᱟᱞᱟᱨᱮ ᱯᱟᱹᱦᱤᱞ ᱠᱷᱚᱱ ᱱᱤᱛ ᱦᱚᱸ ᱵᱟᱹᱱᱩᱜ ᱛᱮ ᱵᱟᱵᱚ ᱡᱩᱢᱤᱫ ᱫᱟᱲᱮᱭᱟᱜ ᱠᱟᱱᱟ᱾ ᱡᱮᱭᱥᱮ ᱢᱩᱥᱚᱞᱢᱟᱱ ᱠᱚᱫᱚ ᱯᱨᱚᱛᱮᱠ ᱫᱤᱱ ᱠᱚ ᱡᱩᱣᱟᱨᱚᱜ ᱠᱟᱱᱟ ᱟᱠᱚᱣᱟᱜ ᱚᱱᱟ ᱢᱚᱥᱡᱤᱫ ᱨᱮ, ᱠᱷᱨᱤᱥᱴᱟᱱ ᱠᱚ ᱟᱠᱚ ᱫᱚ ᱜᱤᱨᱡᱟ ᱨᱮ, ᱦᱤᱱᱫᱩ ᱠᱚᱦᱚᱸ ᱟᱠᱚᱣᱟᱜ ᱡᱟᱦᱟᱸ ᱠᱚᱨᱢᱚᱥᱛᱷᱚᱞ ᱚᱸᱰᱮ᱾ ᱢᱮᱱᱠᱷᱟᱱ ᱟᱵᱚ ᱢᱟ ᱦᱟᱱᱮ ᱥᱮᱨᱢᱟ ᱢᱤᱫᱩᱱ ᱢᱤᱫ ᱪᱷᱚᱴ ᱵᱟᱨ ᱪᱷᱚᱴ ᱦᱩᱭᱩᱜ ᱠᱟᱱᱟ ᱡᱟᱦᱟᱸ ᱡᱟᱦᱮᱨ ᱛᱷᱟᱱ ᱨᱮ ᱦᱚᱭᱛᱳ᱾ ᱟᱫᱚ ᱚᱱᱠᱟ ᱛᱮᱫᱚ ᱪᱮᱫᱟᱜ ᱵᱚ ᱡᱩᱢᱤᱫᱚᱜᱼᱟ? ᱪᱮᱫ ᱞᱮᱠᱟ ᱛᱮᱵᱚ ᱡᱩᱢᱤᱫᱚᱜᱼᱟ? ᱮᱠᱢᱟᱛᱨᱚ ᱟᱵᱚ ᱜᱚᱢᱠᱮ ᱜᱮ ᱡᱩᱢᱤᱫ ᱨᱮᱱᱟᱜ ᱠᱚᱱᱥᱮᱯᱴ ᱟᱹᱜᱩ ᱠᱮᱫᱟᱭ᱾ ᱯᱨᱚᱛᱮᱠ ᱥᱤᱸᱜᱮ ᱢᱟᱦᱟ ᱟᱵᱚ ᱡᱩᱢᱤᱫ ᱵᱟᱠᱷᱮᱲ ᱛᱟᱞᱟᱛᱮ ᱟᱵᱚ ᱵᱚ ᱡᱩᱢᱤᱫᱚᱜ ᱠᱟᱱᱟ᱾ ᱱᱤᱛ ᱟᱵᱚ ᱱᱚᱜᱼᱚᱭ ᱥᱮᱸᱜᱮᱞ ᱨᱮᱱᱟᱜ ᱯᱚᱨᱤᱠᱟᱴᱷᱟᱢᱳ ᱡᱟᱦᱟᱸ ᱢᱮᱱᱟᱜᱼᱟ, ᱯᱨᱚᱛᱮᱠ ᱥᱤᱸᱜᱟᱹ ᱢᱟᱦᱟ ᱟᱵᱚ ᱵᱚ ᱡᱩᱢᱤᱫ ᱵᱟᱠᱷᱮᱲ ᱵᱚ ᱨᱚᱲᱮᱫ ᱛᱮ ᱵᱚ ᱡᱩᱢᱤᱫᱚᱜ ᱠᱟᱱᱟ᱾ ᱩᱱᱟᱹᱜ ᱫᱤᱱ ᱫᱚ ᱵᱟᱭ ᱛᱟᱦᱮᱸ ᱠᱟᱱᱟ ᱚᱱᱟ ᱡᱤᱱᱤᱥ᱾ ᱵᱤᱪᱟᱹᱨ ᱟᱵᱚ ᱯᱟᱥᱱᱟᱣ ᱞᱟᱹᱠᱛᱤᱭᱟ᱾ ᱱᱚᱣᱟ ᱵᱤᱪᱟᱹᱨ ᱡᱚᱛᱚ ᱠᱷᱚᱱ ᱵᱟᱝ ᱥᱛᱷᱟᱯᱤᱛᱚᱜ ᱠᱟᱱᱟ ᱟᱛᱳ ᱟᱛᱳ, ᱛᱚᱛᱚ ᱠᱷᱚᱱ ᱠᱤᱱᱛᱩ ᱟᱵᱚ ᱡᱤᱛᱠᱟᱹᱨ ᱨᱮᱭᱟᱜ ᱡᱟᱭᱜᱟ ᱵᱟᱵᱚ ᱧᱟᱢ ᱮᱫᱟ᱾ ᱠᱟᱨᱚᱱ ᱟᱛᱳ ᱨᱮᱱ ᱦᱚᱲ ᱜᱮᱛᱚ ᱡᱩᱢᱤᱫ ᱫᱟᱲᱮ ᱟᱹᱜᱩᱭᱟᱭ, ᱚᱸᱰᱮ ᱠᱷᱚᱱ ᱜᱮᱛᱚ ᱡᱩᱢᱤᱫ ᱫᱟᱲᱮ ᱫᱤᱥᱟᱹᱜᱼᱟ᱾ ᱛᱮᱦᱮᱧ ᱢᱩᱥᱚᱞᱢᱟᱱ ᱠᱚᱣᱟᱜ ᱧᱮᱞ ᱢᱟᱵᱚ, ᱣᱟᱠᱯᱷ ᱵᱳᱨᱰ ᱵᱤᱞ ᱤᱫᱤ ᱠᱟᱛᱮ ᱟᱛᱳ ᱟᱛᱳ ᱦᱚᱲ ᱠᱚ ᱡᱩᱢᱤᱫ ᱮᱱᱛᱮ ᱱᱤᱛᱚᱜ ᱨᱮᱞᱤ ᱢᱤᱴᱤᱝ ᱛᱟᱞᱟᱛᱮ ᱥᱚᱨᱠᱟᱨ ᱠᱚ ᱮᱠᱫᱚᱢ ᱠᱚ ᱵᱮᱠᱯᱷᱩᱴ ᱨᱮᱠᱚ ᱟᱹᱜᱩ ᱠᱮᱫᱮᱭᱟ᱾ ᱥᱩᱯᱨᱤᱢ ᱠᱳᱨᱴ ᱨᱮᱦᱚᱸ ᱠᱚ ᱢᱟᱢᱞᱟ ᱠᱚ ᱯᱷᱟᱭᱤᱞ ᱠᱮᱫᱟ᱾ ᱟᱠᱚᱨᱮᱱ MP, MLA ᱡᱚᱛᱚ ᱢᱤᱫ ᱥᱩᱨ ᱛᱮᱠᱚ ᱨᱚᱲ ᱠᱟᱱᱟ᱾ ᱡᱟᱦᱟᱸ ᱨᱮᱜᱮ ᱢᱮᱱᱟᱭᱟ, ᱢᱤᱫᱴᱮᱱ ᱜᱮᱠᱚ ᱞᱟᱹᱭᱫᱟ ᱡᱮ ᱱᱚᱣᱟ ᱵᱤᱞ ᱣᱟᱯᱮᱥ ᱦᱟᱛᱟᱣ ᱦᱩᱭᱩᱜᱼᱟ, ᱱᱚᱣᱟ ᱵᱟᱝ, ᱟᱞᱮᱭᱟᱜ ᱥᱚᱢᱟᱡᱽ ᱨᱮ ᱵᱟᱝ ᱞᱟᱹᱜᱩ ᱫᱚᱨᱠᱟᱨ᱾ ᱥᱩᱯᱨᱤᱢ ᱠᱳᱨᱴ ᱯᱚᱨᱡᱚᱱᱛᱚ ᱢᱟᱢᱞᱟ ᱥᱮᱱ ᱮᱱᱟ᱾ ᱮᱱᱠᱷᱟᱱ ᱟᱵᱚ ᱠᱷᱮᱛᱨᱮ ᱫᱚ ᱟᱵᱚᱭᱤᱡ ᱜᱚᱝᱠᱮ ᱢᱤᱫ ᱫᱷᱟᱨᱮ ᱨᱚᱲ ᱫᱟᱭ, ᱵᱟᱹᱠᱤ ᱡᱚᱛᱚ ᱧᱩᱛ ᱵᱟᱞᱟ ᱢᱤᱫ ᱫᱷᱟᱨᱮ ᱠᱚ ᱨᱚᱲ ᱫᱟ ᱡᱮ ᱦᱟᱺᱰᱤ ᱵᱚ ᱵᱟᱧᱪᱟᱣᱟ᱾ ᱟᱥᱪᱚᱨᱡᱚ ᱥᱚᱢᱟᱡᱽ ᱧᱮᱞᱚᱜ᱾ ᱟᱨᱮ ᱡᱟᱦᱟᱸᱭ ᱜᱚᱝᱠᱮ ᱧᱩ ᱮᱢ ᱨᱮᱱᱟᱜ ᱵᱮᱵᱚᱥᱛᱷᱟᱭ ᱫᱟᱭ, ᱩᱱᱤ ᱫᱚ ᱵᱟᱯᱮ ᱮᱢᱟᱭ ᱠᱟᱱᱟ, ᱵᱟᱹᱲᱤᱡ ᱮᱫᱟᱭ᱾ ᱟᱨ ᱱᱚᱛᱮ ᱡᱟᱦᱟᱸᱭ ᱜᱚᱝᱠᱮ ᱡᱚᱭᱱᱚᱣᱟᱜ ᱚᱱᱟ ᱫᱷᱚᱨᱢᱚᱥᱛᱷᱚᱞᱮ ᱥᱤᱠᱨᱤᱛᱤ ᱮᱢᱟᱜ ᱵᱚᱱᱟᱭ, ᱧᱮᱞ ᱠᱮᱫᱟ ᱵᱚ ᱢᱟᱨᱟᱝ ᱵᱩᱨᱩᱭ ᱟᱹᱠᱷᱨᱤᱧ ᱠᱮᱫᱟ, ᱩᱱᱤ ᱜᱚᱝᱠᱮ ᱫᱚ ᱵᱷᱳᱴ ᱛᱮᱯᱮ ᱡᱤᱛᱟᱹᱣᱮ ᱠᱟᱱᱟ᱾ ᱵᱟᱨᱮ ᱥᱤᱠᱠᱷᱤᱛ ᱢᱚᱦᱚᱞ, ᱱᱚᱣᱟ ᱛᱟᱯᱮ ᱟᱯᱮᱭᱟᱜ ᱠᱚᱱᱥᱮᱯᱴ᱾ ᱡᱟᱦᱟᱸᱭ ᱯᱟᱹᱨᱥᱤ ᱡᱤᱛᱠᱟᱹᱨ ᱠᱟᱛᱮ ᱥᱚᱢᱟᱡᱽ ᱠᱮᱫᱟ, ᱜᱚᱴᱟ ᱫᱷᱟᱹᱨᱛᱤ ᱨᱮ ᱥᱛᱷᱟᱯᱤᱛ ᱠᱮᱫ ᱵᱚᱱᱟᱭ, ᱟᱹᱫᱤᱵᱟᱹᱥᱤᱭᱟᱜ ᱵᱷᱟᱥᱟ ᱥᱛᱷᱟᱯᱤᱛ ᱠᱮᱫᱟᱭ, ᱥᱟᱝᱵᱤᱫᱷᱟᱱᱤᱠ ᱵᱷᱟᱵᱮ ᱥᱤᱠᱨᱤᱛᱤ ᱟᱹᱜᱩᱣᱟᱜ ᱵᱚᱱᱟᱭ᱾ ᱩᱠᱩᱨ ᱛᱤᱱᱟᱹᱜ ᱦᱚᱲ ᱱᱚᱣᱟ ᱨᱮᱠᱚ ᱜᱚᱲᱚ ᱟᱠᱟᱣᱫᱮᱭᱟ? ᱢᱤᱫᱴᱮᱱ ᱦᱚᱸ MP ᱠᱚ ᱜᱚᱲᱚ ᱟᱠᱟᱣᱫᱮᱭᱟ? ᱧᱮᱞ ᱢᱟᱵᱚ ᱥᱮ, ᱵᱟᱹᱱᱩᱜ ᱠᱚᱣᱟ᱾ ᱟᱫᱚ ᱤᱱᱟᱹᱜᱤᱧ ᱞᱟᱹᱭᱟ, ᱟᱵᱚᱨᱮᱱ ᱥᱟᱱᱛᱟᱲ ᱥᱮᱱᱟ, ᱥᱮᱸᱜᱮᱞ ᱥᱮᱱᱟ, ᱱᱤᱛᱚᱜ ᱫᱚ ᱟᱵᱚ ᱟᱛᱳ ᱟᱛᱳ ᱡᱟᱜᱽᱨᱩᱠᱛᱟ ᱟᱹᱜᱩ ᱞᱟᱹᱜᱤᱫ ᱱᱚᱣᱟ ᱠᱚᱱᱥᱮᱯᱴ ᱟᱵᱚ ᱵᱚ ᱥᱛᱷᱟᱯᱤᱛ ᱢᱟ ᱥᱮᱸᱜᱮᱞᱟᱜ, ᱛᱚᱵᱮ ᱜᱮ ᱡᱤᱛᱠᱟᱹᱨ ᱵᱚ ᱟᱹᱜᱩ ᱫᱟᱲᱮᱭᱟᱜᱼᱟ᱾ ᱵᱟᱠᱷᱟᱡ ᱡᱟᱦᱟᱸ ᱛᱤᱱᱟᱹᱜ ᱥᱤᱠᱠᱷᱤᱛ ᱦᱚᱲ ᱟᱛᱳ ᱟᱛᱳ ᱢᱮᱱᱟᱜ ᱠᱚᱣᱟ, ᱱᱩᱠᱩ ᱫᱚ ᱥᱟᱹᱨᱤᱜᱮ ᱱᱩᱠᱩ ᱫᱚ ᱜᱚᱡ ᱦᱚᱨ ᱠᱟᱱ ᱜᱮᱭᱟ ᱠᱚ᱾ ᱱᱩᱠᱩ ᱫᱚ ᱱᱩᱠᱩ ᱢᱩᱞᱩᱠ ᱦᱚᱨ ᱠᱷᱚᱱ ᱦᱚᱸ ᱞᱟᱹᱭ ᱜᱟᱱᱚᱜᱼᱟ ᱵᱟᱹᱲᱤᱡ ᱦᱚᱨ ᱠᱟᱱᱟ ᱠᱚ᱾ ᱠᱟᱨᱚᱱ ᱢᱩᱞᱩᱠ ᱦᱚᱲ ᱢᱟ ᱵᱟᱭ ᱵᱟᱰᱟᱭ ᱛᱮ ᱢᱩᱞᱩᱠ ᱜᱮᱭᱟᱭ, ᱴᱷᱤᱠ ᱜᱮᱭᱟ, ᱢᱮᱱᱠᱷᱟᱱ ᱱᱩᱭ ᱢᱟ ᱥᱤᱠᱠᱷᱟ ᱚᱨᱡᱚᱱ ᱠᱟᱛᱮ ᱪᱮᱫ ᱥᱤᱠᱠᱷᱟᱭ ᱧᱟᱢ ᱠᱟᱫᱟ? ᱪᱮᱫ ᱥᱤᱠᱠᱷᱤᱛᱚ, ᱪᱮᱫ ᱞᱮᱠᱟ ᱥᱤᱠᱠᱷᱟ? ᱵᱷᱟᱜᱮ ᱢᱚᱱᱫᱚ ᱵᱤᱪᱟᱹᱨ ᱠᱷᱚᱢᱚᱛᱟ ᱜᱮ ᱡᱩᱫᱤ ᱵᱟᱭ ᱧᱮᱞ ᱫᱟᱲᱮᱭᱟᱜ ᱠᱷᱟᱱ, ᱚᱠᱟᱴᱟᱜ ᱵᱮᱥᱟ ᱚᱠᱟᱴᱟᱜ ᱵᱟᱹᱲᱤᱡᱟ᱾ ᱢᱟ ᱟᱫᱚ ᱱᱤᱱᱟᱹᱜ ᱜᱤᱧ ᱞᱟᱹᱭᱟ ᱡᱮ ᱟᱵᱚᱣᱟᱜ ᱠᱟᱹᱢᱤ ᱵᱮᱥ ᱪᱟᱞᱟᱜ ᱠᱟᱱᱟ, ᱟᱵᱚ ᱥᱯᱤᱰ ᱵᱟᱲᱦᱟᱣ ᱞᱮᱠᱷᱟᱡ ᱟᱵᱚ ᱫᱚ ᱡᱤᱛᱠᱟᱹᱨᱚᱜ ᱜᱮᱭᱟ ᱵᱚ᱾ ᱱᱚᱣᱟ ᱜᱮ ᱞᱟᱹᱭ ᱠᱟᱛᱮ ᱥᱟᱱᱟᱢ ᱠᱚ ᱡᱚᱦᱟᱨ ᱮᱢ ᱠᱟᱛᱮ ᱱᱚᱰᱮ ᱜᱮ ᱢᱟ ᱡᱚᱦᱟᱨ ᱜᱮ᱾ ᱛᱟᱨᱚᱠ ᱥᱚᱨᱮᱱᱟᱜ ᱠᱟᱛᱷᱟ ᱵᱤᱪᱟᱹᱨ ᱠᱚᱵᱚ ᱟᱸᱡᱚᱢ ᱠᱮᱜᱼᱟ, ᱟᱹᱰᱤ ᱥᱟᱨᱦᱟᱣ ᱜᱮ᱾ ᱢᱟ ᱛᱟᱨᱚᱠ ᱥᱚᱨᱮᱱ, ᱠᱟᱛᱷᱟ ᱵᱤᱪᱟᱹᱨ ᱥᱟᱞᱟᱜ ᱥᱟᱞᱟᱜ ᱛᱮ ᱟᱨᱚ ᱥᱟᱱᱟᱢ ᱞᱤᱰᱟᱨ ᱠᱚ, ᱜᱚᱢᱠᱮ ᱠᱚ ᱠᱟᱛᱷᱟ ᱵᱤᱪᱟᱹᱨ ᱵᱚ ᱫᱚᱦᱚ ᱤᱫᱤ ᱢᱟ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱱᱤᱭᱟᱹ ᱥᱮᱸᱜᱮᱞ ᱴᱤᱢ ᱨᱮ ᱡᱟᱦᱟᱸ 10 ᱯᱚᱨᱤᱵᱟᱨ ᱢᱮᱱᱟᱜ ᱠᱚᱣᱟ, ᱩᱱᱠᱩ ᱠᱚ ᱛᱟᱞᱟ ᱠᱷᱚᱱ ᱛᱮᱦᱮᱧ ᱯᱩᱱᱭᱟᱹ ᱯᱚᱨᱤᱵᱟᱨ ᱛᱩᱞᱩᱡ ᱧᱟᱯᱟᱢ ᱨᱚᱯᱚᱲ ᱞᱟᱹᱜᱤᱫ ᱛᱮ ᱥᱮᱱ ᱦᱩᱭ ᱞᱮᱱᱟ᱾ ᱛᱟᱞᱟᱨᱮ ᱛᱷᱚᱲᱟ ᱱᱚᱜᱼᱚᱭ ᱡᱷᱚᱲ ᱵᱤᱥᱴᱤ ᱠᱚ ᱦᱩᱭ ᱵᱟᱲᱟᱭᱮᱱᱟ, ᱚᱱᱟᱛᱮ ᱟᱹᱰᱤ ᱠᱚᱢ ᱠᱚᱢ ᱥᱚᱢᱚᱭ ᱛᱟᱞᱟ ᱨᱮᱜᱮ ᱩᱱᱠᱩ ᱛᱟᱞᱟᱨᱮ ᱜᱟᱞᱢᱟᱨᱟᱣ ᱦᱩᱭ ᱫᱟᱲᱮᱭᱟᱫᱟ᱾ ᱟᱨ ᱱᱚᱣᱟ ᱡᱳᱞᱠᱳᱨ ᱨᱮᱱᱟᱜ ᱡᱟᱦᱟᱸ ᱢᱚᱞᱞᱟᱯᱟᱲᱟ ᱴᱚᱞᱟ ᱨᱮᱫᱚ ᱵᱟᱨᱭᱟ ᱯᱚᱨᱤᱵᱟᱨ ᱟᱠᱚᱣᱟᱜ ᱱᱚᱣᱟ ᱡᱟᱦᱟᱸ ᱠᱟᱹᱢᱤ ᱦᱚᱨᱟ, ᱟᱵᱚ ᱥᱮᱸᱜᱮᱞ ᱯᱚᱨᱤᱵᱟᱨ ᱥᱟᱶ ᱵᱟᱹᱱᱩᱜ ᱠᱚᱣᱟ, ᱢᱮᱱᱠᱷᱟᱱ ᱟᱵᱚ ᱚᱸᱰᱮ ᱡᱟᱦᱟᱸᱭ ᱫᱮᱵᱩ ᱢᱩᱨᱢᱩ ᱢᱮᱱᱟᱭᱟ, ᱱᱩᱠᱤᱱᱟᱜ ᱜᱚᱲᱚ ᱦᱟᱛᱟᱣ ᱠᱟᱛᱮ ᱜᱮ ᱵᱟᱨᱭᱟ ᱯᱚᱨᱤᱵᱟᱨ ᱱᱚᱣᱟ ᱪᱷᱟᱹᱴᱭᱟᱹᱨ ᱠᱟᱹᱢᱤ ᱦᱚᱨᱟ ᱵᱮᱨᱮᱞ ᱫᱟᱜ ᱛᱮᱠᱚ ᱯᱟᱨᱚᱢ ᱫᱟᱲᱮ ᱠᱟᱣᱫᱟ᱾ ᱚᱱᱟ ᱱᱤᱛᱚᱜ ᱧᱟᱢ ᱮᱱᱟ᱾ ᱥᱟᱶ ᱥᱟᱞᱟᱜ ᱛᱮ ᱱᱩᱠᱩ ᱯᱚᱨᱤᱵᱟᱨ ᱠᱚ ᱥᱟᱶ ᱧᱟᱯᱟᱢ ᱠᱟᱛᱮ ᱱᱚᱜᱼᱚᱭ ᱡᱮ ᱱᱤᱛᱟᱜ ᱥᱚᱢᱚᱭ ᱨᱮ ᱜᱚᱢᱠᱮ ᱛᱟᱹᱠᱤᱱ ᱡᱟᱦᱟᱸ ᱠᱟᱹᱢᱤ ᱦᱚᱨᱟ ᱟᱛᱳ ᱟᱛᱳ ᱨᱮ ᱦᱩᱭ ᱦᱚᱪᱚ ᱨᱮᱭᱟᱜ ᱛᱟᱹᱠᱤᱱ ᱢᱮᱱ ᱠᱟᱜ, ᱥᱮᱸᱜᱮᱞ ᱥᱚᱢᱟᱡᱽ ᱥᱩᱥᱟᱹᱨ ᱥᱚᱵᱷᱟ ᱧᱩᱛᱩᱢ ᱛᱮ, ᱚᱱᱟᱨᱮ ᱡᱟᱦᱟᱸ ᱯᱩᱱᱭᱟ ᱵᱤᱥᱚᱭ, ᱡᱮ ᱟᱹᱫᱤᱵᱟᱹᱥᱤ ᱥᱚᱢᱟᱡᱽ ᱨᱮᱱᱟᱜ ᱥᱚᱥᱟᱥᱚᱱ ᱵᱮᱵᱚᱥᱛᱷᱟ ᱨᱮ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱪᱮᱫ ᱟᱹᱜᱩ ᱛᱮ ᱦᱩᱭᱩᱜᱚᱜᱼᱟ᱾ ᱪᱮᱫᱟᱜ ᱥᱮ ᱢᱟᱨᱮ ᱵᱮᱵᱚᱥᱛᱷᱟ ᱞᱮᱠᱟ ᱠᱟᱨᱚᱱ ᱛᱮᱜᱮ ᱱᱤᱛ ᱦᱚᱸ ᱥᱚᱢᱟᱡᱽ ᱫᱚ ᱛᱟᱭᱚᱢᱚᱜ ᱠᱟᱱᱟ᱾ ᱟᱨ ᱚᱱᱟ ᱞᱟᱹᱜᱤᱫ ᱛᱮᱜᱮ ᱱᱤᱛ ᱱᱚᱣᱟ ᱥᱚᱢᱟᱡᱽ ᱟᱨ ᱫᱷᱚᱨᱚᱢ ᱠᱟᱹᱢᱤ ᱨᱮ ᱫᱟᱜ ᱨᱮᱱᱟᱜ, ᱫᱟᱜ ᱪᱚᱰᱚᱨ ᱛᱟᱞᱟᱛᱮ ᱯᱟᱨᱚᱢ ᱟᱨ ᱚᱱᱟ ᱥᱚᱨᱵᱚᱡᱚᱱᱤᱱ ᱵᱷᱟᱵᱽᱛᱮ ᱚᱞᱚᱜ ᱯᱟᱲᱦᱟᱣ ᱵᱟᱰᱟᱭᱟᱱ ᱠᱚᱲᱟ ᱛᱟᱢ ᱠᱩᱲᱤ ᱛᱟᱢ ᱢᱟᱹᱡᱷᱤ ᱨᱩᱯ ᱛᱮ ᱵᱮᱱᱟᱣ ᱨᱟᱠᱟᱵ ᱨᱮᱭᱟᱜ ᱯᱨᱚᱠᱨᱤᱭᱟ᱾ ᱫᱚᱥᱟᱨ ᱫᱚ ᱱᱚᱣᱟ ᱱᱮᱥᱟ ᱢᱩᱠᱛᱚ ᱥᱚᱢᱟᱡᱽ, ᱠᱟᱨᱚᱱ ᱱᱮᱥᱟ ᱠᱟᱨᱚᱱ ᱛᱮ ᱟᱵᱚᱣᱟᱜ ᱥᱚᱢᱟᱡᱽ ᱯᱟᱨᱚᱢᱚᱜ ᱠᱟᱱᱟ, ᱛᱟᱭᱚᱢᱚᱜ ᱠᱟᱱᱟ᱾ ᱟᱨ ᱱᱤᱛᱟᱜ ᱥᱚᱢᱚᱭ ᱨᱮ ᱱᱚᱣᱟ ᱠᱚᱨᱮ ᱟᱹᱰᱤ ᱥᱟᱸᱜᱮ ᱥᱚᱢᱟᱡᱽ ᱨᱮᱱ ᱱᱩᱠᱩ ᱯᱟᱹᱴᱷᱩᱣᱟᱹ ᱠᱚ ᱮᱛᱚᱦᱚᱵ ᱠᱟᱛᱮ ᱥᱮ ᱵᱚᱭᱚᱥ ᱠᱚ ᱥᱟᱱᱟᱢ ᱥᱛᱚᱨ ᱨᱮᱱ ᱜᱮ ᱱᱮᱥᱟ ᱥᱟᱶ ᱠᱚ ᱡᱚᱲᱟᱜ ᱠᱟᱱᱟ᱾ ᱚᱱᱟᱛᱮ ᱠᱷᱟᱥᱠᱟᱨ ᱱᱩᱠᱩ ᱢᱚᱦᱤᱞᱟ ᱠᱚᱫᱚ ᱟᱹᱰᱤ ᱪᱤᱱᱛᱤᱛ ᱨᱮ ᱢᱮᱱᱟᱜ ᱠᱚᱣᱟ᱾ ᱟᱨ ᱱᱩᱠᱩ ᱦᱚᱸ ᱱᱚᱣᱟ ᱯᱚᱨᱤᱥᱛᱷᱤᱛᱤ ᱠᱷᱚᱱ ᱢᱩᱠᱛᱤ ᱧᱟᱢ ᱞᱟᱹᱜᱤᱫ ᱛᱮ ᱢᱤᱫᱴᱟᱝ ᱤᱪᱪᱷᱟ ᱩᱱᱠᱩ ᱨᱮ ᱧᱮᱞᱚᱜᱚᱜ ᱠᱟᱱ ᱨᱮᱦᱚᱸ, ᱢᱮᱱᱠᱷᱟᱱ ᱩᱱᱠᱩ ᱛᱟᱞᱟᱨᱮ ᱡᱟᱦᱟᱸᱭ ᱠᱚ ᱚᱱᱠᱟ ᱛᱤᱸᱜᱩ ᱠᱮᱴᱮᱡᱚᱜ ᱨᱮᱭᱟᱜ ᱥᱟᱦᱚᱥ ᱵᱟᱠᱚ ᱡᱚᱴᱟᱣ ᱫᱟᱲᱮᱭᱟᱜ ᱠᱟᱱᱟ᱾ ᱟᱫᱚ ᱱᱤᱛ ᱟᱵᱚ ᱥᱮᱸᱜᱮᱞ ᱦᱚᱛᱮᱛᱮ ᱡᱟᱦᱟᱸ ᱯᱨᱚᱪᱟᱨ ᱯᱨᱚᱥᱟᱨ ᱠᱚ ᱧᱮᱞᱚᱜᱚᱜ ᱠᱟᱱᱟ, ᱠᱟᱹᱢᱤ ᱦᱚᱨᱟ ᱠᱚ ᱧᱮᱞᱚᱜᱚᱜ ᱠᱟᱱᱟ, ᱚᱱᱟᱛᱮ ᱩᱱᱠᱩ ᱠᱚ ᱯᱨᱚᱵᱷᱟᱵᱤᱛᱚᱜ ᱠᱟᱱ ᱜᱮᱭᱟ᱾ ᱟᱨ ᱩᱱᱠᱩ ᱟᱵᱚᱨᱮᱱ ᱡᱟᱦᱟᱸᱭ ᱮᱞᱟᱠᱟ ᱣᱟᱭᱤᱡ ᱟᱵᱚᱨᱮᱱ ᱠᱟᱨᱡᱚᱠᱚᱨᱛᱟ ᱠᱚ ᱢᱮᱱᱟᱜ ᱠᱚᱣᱟ, ᱱᱩᱠᱩ ᱠᱚ ᱥᱟᱶ ᱱᱤᱛ ᱯᱷᱳᱱ ᱛᱟᱞᱟᱛᱮ ᱮᱵᱚᱝ ᱥᱮᱱ ᱧᱟᱯᱟᱢ ᱠᱟᱛᱮ ᱟᱠᱚ ᱱᱚᱣᱟ ᱠᱷᱚᱱ ᱪᱮᱫ ᱞᱮᱠᱟᱨᱮ ᱱᱤᱥᱯᱚᱛᱤ ᱠᱚ ᱧᱟᱢ ᱫᱟᱲᱮᱭᱟᱜᱼᱟ, ᱚᱱᱟ ᱵᱟᱵᱚᱫ ᱛᱮ ᱡᱟᱱᱠᱟᱨᱤ ᱦᱟᱛᱟᱣ ᱞᱟᱹᱜᱤᱫ ᱛᱮ ᱥᱟᱹᱜᱟᱹᱭ ᱠᱚ ᱵᱮᱱᱟᱣᱮᱫᱼᱟ᱾ ᱟᱨ ᱱᱚᱜᱼᱚᱭ ᱡᱩᱢ ᱨᱮ ᱠᱚᱭᱮᱠ ᱫᱤᱱ ᱫᱷᱚᱨᱮ ᱜᱮ ᱟᱵᱚ ᱵᱚ ᱜᱟᱞᱢᱟᱨᱟᱜ ᱠᱟᱱᱟ, ᱠᱷᱟᱥᱠᱟᱨ ᱱᱚᱜᱼᱚᱭ ᱡᱮ ᱪᱟᱹᱠᱨᱤ ᱡᱤᱵᱤ ᱠᱚ᱾ ᱟᱫᱚ ᱤᱧᱟᱹᱜ ᱵᱤᱪᱟᱹᱨ ᱞᱮᱠᱟ ᱛᱮᱫᱚ ᱠᱤ ᱥᱚᱢᱟᱡᱽ ᱨᱮ ᱡᱟᱦᱟᱸᱭ ᱠᱚ ᱱᱚᱜᱼᱚᱭ ᱠᱚ ᱪᱟᱹᱠᱨᱤ ᱱᱚᱠᱨᱤ ᱠᱟᱱᱟ, ᱵᱟᱝᱠᱷᱟᱱ ᱥᱩᱥᱤᱠᱠᱷᱤᱛᱚ ᱦᱚᱲ ᱞᱮᱠᱟᱛᱮ ᱡᱟᱦᱟᱸᱭ ᱠᱚ ᱯᱨᱚᱛᱤᱥᱴᱷᱤᱛᱚᱜ ᱠᱟᱱᱟ, ᱱᱩᱠᱩ ᱠᱚ ᱛᱟᱞᱟᱨᱮ ᱯᱩᱛᱷᱤᱜᱚᱛᱚ ᱵᱤᱫᱽᱫᱟ ᱡᱟᱦᱟᱸ ᱫᱚ ᱪᱟᱹᱠᱨᱤ ᱧᱟᱢ ᱞᱟᱹᱜᱤᱫ ᱛᱮ ᱞᱟᱹᱠᱛᱤᱭᱟ, ᱚᱱᱟ ᱠᱚᱜᱮ ᱯᱟᱞᱮ ᱫᱚ ᱛᱟᱦᱮᱱ ᱠᱟᱱᱟ᱾ ᱟᱫᱚ ᱵᱟᱥᱛᱚᱵᱤᱠ ᱜᱮᱭᱟᱱ ᱟᱨ ᱮᱴᱟᱜ ᱥᱚᱢᱟᱡᱽ ᱥᱟᱶ ᱥᱮ ᱮᱴᱟᱜ ᱡᱟᱹᱛᱤ ᱠᱚ ᱛᱩᱞᱩᱡ ᱟᱹᱰᱤᱜᱟᱱ ᱫᱚ ᱯᱚᱨᱚᱠᱠᱷᱚ ᱵᱷᱟᱵᱮ ᱡᱚᱲᱤᱛᱚ ᱢᱮᱱᱟᱜ ᱠᱚᱣᱟ᱾ ᱟᱫᱚ ᱚᱱᱟᱛᱮ ᱟᱹᱰᱤᱜᱟᱱ ᱠᱟᱹᱢᱤ ᱦᱚᱨᱟ ᱠᱚᱦᱚᱸ ᱩᱱᱠᱩ ᱟᱠᱚᱣᱟᱜ ᱞᱟᱵᱷ ᱩᱴᱷᱟᱹᱣ ᱞᱟᱹᱜᱤᱫ ᱱᱚᱣᱟ ᱢᱟᱨᱮ ᱵᱮᱵᱚᱥᱛᱷᱟ ᱠᱷᱚᱱ ᱥᱚᱢᱚᱨᱛᱷᱚᱱ ᱠᱚᱨᱮ ᱢᱮᱱᱟᱜ ᱠᱚ ᱠᱟᱨᱚᱱ ᱱᱩᱠᱩ ᱠᱚ ᱚᱱᱟ ᱤᱫᱤ ᱠᱟᱛᱮ ᱡᱟᱦᱟᱱᱟᱜ ᱨᱚᱲ ᱨᱟᱠᱟᱵ ᱵᱟᱝᱠᱷᱟᱱ ᱡᱟᱦᱟᱱᱟᱜ ᱚᱱᱠᱟᱱᱟᱜ ᱠᱟᱹᱢᱤ ᱦᱚᱨᱟ ᱱᱤᱛ ᱦᱟᱹᱵᱤᱡ ᱫᱚ ᱚᱱᱠᱟ ᱵᱟᱝ ᱧᱮᱞᱚᱜᱚᱜ ᱠᱟᱱᱟ᱾ ᱟᱵᱚ ᱵᱚ ᱠᱩᱨᱩᱢᱩᱴᱩᱭᱟ ᱚᱱᱠᱟ ᱪᱟᱹᱠᱨᱤᱡᱤᱵᱤ ᱠᱚ ᱛᱟᱞᱟᱨᱮ ᱱᱤᱛᱟᱜ ᱥᱚᱢᱚᱭ ᱡᱟᱹᱱᱤᱡ ᱥᱚᱢᱟᱡᱽ ᱨᱮ ᱡᱟᱦᱟᱸ ᱥᱩᱫᱷᱟᱹᱨ ᱪᱮᱫᱟᱜ ᱞᱟᱹᱠᱛᱤ ᱠᱟᱱᱟ, ᱟᱨ ᱚᱱᱟ ᱥᱩᱫᱷᱟᱹᱨ ᱵᱟᱭ ᱦᱮᱡ ᱞᱮᱠᱷᱟᱱ ᱥᱚᱢᱟᱡᱽ ᱵᱮᱵᱚᱥᱛᱷᱟ ᱨᱟᱹᱯᱩᱫᱚᱜ ᱠᱟᱱᱟ ᱟᱨ ᱟᱵᱚᱣᱟᱜ ᱚᱥᱛᱤᱛᱛᱚ ᱵᱤᱯᱚᱱᱱᱚᱜ ᱠᱟᱱᱟ᱾ ᱱᱚᱣᱟ ᱠᱚ ᱵᱩᱡᱷᱟᱹᱣ ᱦᱚᱪᱚ ᱜᱟᱱ ᱞᱮᱱᱠᱷᱟᱱ ᱫᱚ ᱫᱟᱨᱟᱭ ᱠᱟᱱ ᱫᱤᱱ ᱨᱮ ᱦᱚᱭᱛᱳ ᱱᱩᱠᱩ ᱪᱟᱹᱠᱨᱤᱡᱤᱵᱤ ᱠᱚᱣᱟᱜ ᱠᱤᱪᱷᱩ ᱚᱝᱥᱚ ᱠᱚᱣᱟᱜ ᱜᱚᱲᱚ ᱥᱚᱢᱟᱡᱽ ᱞᱟᱹᱜᱤᱫ ᱛᱮ ᱧᱟᱢ ᱫᱟᱲᱮᱭᱟᱜᱼᱟ᱾ ᱟᱨ ᱚᱱᱟ ᱞᱟᱹᱜᱤᱫ ᱛᱮᱫᱚ ᱱᱤᱛ ᱮᱴᱟᱜ ᱡᱟᱦᱟᱸᱭ ᱥᱚᱝᱜᱚᱴᱷᱚᱱᱤᱠ ᱱᱮᱛᱟ ᱥᱮ ᱨᱟᱡᱽᱱᱳᱭᱛᱤᱠ ᱯᱚᱫᱽ ᱠᱚᱨᱮ ᱢᱮᱱᱟᱜ ᱠᱚ ᱚᱱᱠᱟᱱ ᱦᱚᱲ ᱠᱚ ᱦᱚᱛᱮ ᱛᱮᱦᱚᱸ ᱥᱚᱢᱟᱡᱽ ᱥᱩᱫᱷᱟᱹᱨ ᱨᱮᱱᱟᱜ ᱠᱟᱛᱷᱟ ᱵᱟᱝ ᱨᱚᱨᱚᱜᱚᱜ ᱠᱟᱱᱛᱮ ᱥᱚᱢᱟᱡᱽ ᱨᱮᱱ ᱟᱹᱰᱤ ᱰᱷᱮᱨ ᱚᱝᱥᱚ ᱜᱮ ᱚᱱᱟ ᱪᱮᱛᱟᱱ ᱨᱮ ᱡᱟᱦᱟᱱᱟᱜ ᱟᱞᱳᱠᱯᱟᱛ ᱞᱮᱠᱟᱱ ᱥᱮ ᱫᱨᱤᱥᱴᱤᱵᱷᱚᱝᱜᱤ ᱚᱱᱠᱟ ᱵᱟᱝ ᱧᱮᱞᱚᱜᱚᱜ ᱠᱟᱱ ᱛᱟᱠᱚᱣᱟ᱾ ᱛᱚ ᱟᱵᱚ ᱵᱚ ᱠᱩᱨᱩᱢᱩᱴᱩᱭᱮᱫᱼᱟ ᱡᱚᱛᱚ ᱥᱛᱚᱨ ᱨᱮᱱ ᱦᱚᱲ ᱠᱚ ᱟᱵᱚᱣᱟᱜ ᱠᱟᱹᱢᱤ ᱦᱚᱨᱟ ᱛᱟᱞᱟᱛᱮ ᱥᱮ ᱟᱵᱚᱣᱟᱜ ᱱᱚᱣᱟ ᱵᱤᱪᱟᱹᱨ ᱯᱟᱥᱱᱟᱣ ᱛᱟᱞᱟᱛᱮ ᱩᱱᱠᱩ ᱟᱠᱚᱨᱥᱤᱛ ᱠᱚ ᱞᱟᱹᱜᱤᱫ ᱛᱮ, ᱛᱟᱠᱤ ᱩᱱᱠᱩ ᱫᱟᱨᱟᱭ ᱠᱟᱱ ᱫᱤᱱ ᱨᱮ ᱱᱚᱣᱟ ᱥᱩᱫᱷᱟᱹᱨ ᱠᱟᱹᱢᱤ ᱦᱚᱨᱟ ᱨᱮᱱᱟᱜ ᱠᱟᱛᱷᱟ ᱠᱚ ᱵᱩᱡᱷᱟᱹᱣ ᱫᱟᱲᱮᱭᱟᱜᱼᱟ ᱟᱨ ᱚᱱᱟ ᱨᱮᱠᱚ ᱜᱚᱲᱚᱜ ᱢᱟ᱾ ᱟᱹᱰᱤᱜᱟᱱ ᱡᱟᱦᱟᱸ ᱵᱟᱹᱲᱤᱡ ᱚᱨᱥᱚᱝ ᱠᱚ, ᱠᱷᱟᱥᱠᱟᱨ ᱥᱚᱝᱥᱠᱨᱤᱛᱤ ᱵᱚᱸᱜᱟ ᱤᱫᱤ ᱠᱟᱛᱮ ᱱᱚᱣᱟ ᱱᱟᱢᱟᱞ ᱠᱚᱨᱮ ᱥᱮ ᱜᱚᱴᱟ ᱜᱮ ᱧᱮᱞᱚᱜᱚᱜ ᱠᱟᱱᱟ᱾ ᱩᱱ ᱚᱠᱛᱚ ᱫᱚ ᱥᱚᱢᱟᱡᱽ ᱥᱚᱢᱟᱡᱽ ᱨᱮ ᱱᱩᱠᱩ ᱢᱟᱹᱡᱷᱤ ᱯᱟᱨᱜᱟᱱᱟ ᱠᱚ ᱢᱮᱱᱟᱜ ᱠᱚ ᱛᱩᱞᱩᱡ ᱨᱮᱦᱚᱸ, ᱟᱵᱚ ᱟᱹᱰᱤᱜᱟᱱ ᱦᱚᱲ ᱮᱴᱟᱜ ᱥᱚᱝᱥᱠᱨᱤᱛᱤ ᱥᱟᱶ, ᱮᱴᱟᱜ ᱵᱚᱸᱜᱟ ᱵᱩᱨᱩ ᱨᱮ ᱯᱨᱚᱛᱛᱚᱠᱠᱷᱚ ᱵᱷᱟᱵᱮ ᱠᱚ ᱡᱚᱲᱟᱜ ᱠᱟᱱᱟ᱾ ᱟᱨ ᱟᱵᱚᱣᱟᱜ ᱵᱷᱟᱥᱟ ᱥᱚᱝᱥᱠᱨᱤᱛᱤ ᱤᱫᱤ ᱠᱟᱛᱮ ᱩᱱᱠᱩᱣᱟᱜ ᱡᱟᱦᱟᱱᱟᱜ ᱵᱷᱩᱢᱤᱠᱟ ᱵᱟᱝ ᱧᱮᱞᱚᱜᱚᱜ ᱠᱟᱱᱟ᱾ ᱟᱫᱚ ᱚᱱᱟ ᱠᱚ ᱤᱫᱤ ᱠᱟᱛᱮ ᱦᱚᱸ ᱥᱚᱢᱟᱡᱽ ᱨᱮᱱ ᱥᱟᱸᱜᱮ ᱦᱚᱲ ᱵᱟᱠᱚ ᱵᱤᱪᱟᱹᱨ ᱫᱟᱲᱮᱭᱟᱜ ᱠᱟᱱᱟ᱾ ᱚᱯᱚᱥᱚᱝᱥᱠᱨᱤᱛᱤ ᱥᱟᱶ ᱡᱚᱲᱟᱣ ᱞᱮᱱᱠᱷᱟᱱ ᱫᱟᱨᱟᱭ ᱠᱟᱱ ᱫᱤᱱ ᱨᱮ ᱟᱵᱚᱣᱟᱜ ᱥᱩᱥᱚᱝᱥᱠᱨᱤᱛᱤ ᱡᱟᱦᱟᱸ ᱠᱚ ᱢᱮᱱᱟᱜᱼᱟ, ᱵᱚᱸᱜᱟ ᱵᱩᱨᱩ ᱠᱚ, ᱱᱚᱣᱟ ᱠᱚ ᱵᱤᱞᱩᱯᱛᱤᱜᱼᱟ, ᱚᱱᱠᱟ ᱦᱚᱸ ᱵᱟᱠᱚ ᱩᱭᱦᱟᱹᱨ ᱫᱟᱲᱮᱭᱟᱜ ᱠᱟᱱᱟ᱾ ᱟᱨ ᱚᱱᱟ ᱛᱮᱜᱮ ᱠᱷᱟᱥ ᱠᱟᱨ ᱵᱟᱝᱜᱟᱞ ᱠᱚᱨᱮ ᱫᱚ ᱟᱹᱰᱤ ᱰᱷᱮᱨ ᱱᱚᱣᱟ ᱫᱤᱠᱩ ᱠᱚᱣᱟᱜ ᱵᱚᱸᱜᱟ ᱵᱩᱨᱩ, ᱫᱤᱠᱩ ᱠᱚᱣᱟᱜ ᱟᱪᱟᱨ ᱚᱱᱩᱥᱴᱷᱟᱱ ᱠᱚᱨᱮ, ᱪᱟᱦᱮ ᱩᱱᱤ ᱥᱤᱠᱠᱷᱤᱛᱚ ᱯᱚᱨᱤᱵᱟᱨ ᱠᱚ ᱦᱩᱭᱩᱜ ᱟᱨ ᱚᱥᱤᱠᱠᱷᱤᱛᱚ ᱯᱚᱨᱤᱵᱟᱨ ᱠᱚ ᱦᱩᱭᱩᱜ, ᱢᱟᱱᱮ ᱟᱹᱰᱤ ᱟᱜᱽᱨᱚᱦᱚ ᱠᱮ ᱥᱟᱛ ᱚᱱᱟ ᱥᱟᱶ ᱢᱮᱥᱟ ᱨᱮᱭᱟᱜ ᱢᱤᱫᱴᱟᱝ ᱪᱚᱞ ᱵᱮᱱᱟᱣ ᱨᱟᱠᱟᱵᱚᱜ ᱠᱟᱱᱟ᱾ ᱟᱨ ᱚᱱᱟ ᱠᱚ ᱤᱫᱤ ᱠᱟᱛᱮ ᱦᱚᱸ ᱪᱟᱦᱮ ᱥᱟᱝᱜᱚᱴᱷᱚᱱᱤᱠ ᱱᱮᱛᱟ ᱠᱚ ᱦᱩᱭᱩᱜ ᱟᱨ ᱵᱟᱝᱠᱷᱟᱱ ᱥᱚᱥᱟᱥᱚᱱ ᱵᱮᱵᱚᱥᱛᱷᱟ ᱨᱮ ᱢᱟᱹᱡᱷᱤ ᱢᱮᱱᱟᱜ ᱠᱚ, ᱢᱟᱹᱡᱷᱤ ᱯᱟᱨᱜᱟᱱᱟ ᱠᱚ ᱦᱩᱭᱩᱜ, ᱱᱩᱠᱩ ᱠᱚ ᱦᱚᱛᱮ ᱛᱮᱦᱚᱸ ᱡᱟᱦᱟᱱᱟᱜ ᱨᱚᱲ ᱨᱟᱠᱟᱵ ᱚᱱᱠᱟ ᱵᱟᱝ ᱧᱮᱞᱚᱜᱚᱜ ᱠᱟᱱᱟ᱾ ᱟᱫᱚ ᱜᱚᱢᱠᱮ ᱛᱟᱹᱠᱤᱱ ᱵᱟᱨ ᱵᱟᱨ ᱡᱟᱦᱟᱸ ᱠᱤᱱ ᱢᱮᱱᱮᱜᱼᱟ, ᱢᱤᱫᱴᱟᱝ ᱡᱟᱹᱛᱤ ᱡᱩᱫᱤ ᱟᱡ ᱡᱟᱹᱛᱤ ᱞᱮᱠᱟᱛᱮ ᱵᱟᱭ ᱢᱚᱱᱮᱭᱟ, ᱡᱟᱹᱛᱤ ᱨᱮ ᱫᱩᱞᱟᱹᱲ ᱵᱟᱝ ᱛᱟᱦᱮᱱᱟ, ᱮᱸᱰᱮᱠᱷᱟᱱ ᱵᱮᱥ ᱟᱨ ᱵᱟᱹᱲᱤᱡ ᱛᱟᱞᱟᱨᱮ ᱛᱩᱞᱟᱹᱡᱚᱠᱷᱟ ᱫᱚ ᱛᱤᱥ ᱨᱮᱦᱚᱸ ᱵᱟᱭ ᱴᱷᱤᱠᱟᱹ ᱫᱟᱲᱮᱭᱟᱜᱼᱟ, ᱵᱟᱭ ᱜᱚᱴᱟ ᱫᱟᱲᱮᱭᱟᱜᱼᱟ᱾ ᱟᱨ ᱴᱷᱤᱠ ᱱᱤᱛ ᱥᱚᱢᱚᱭ ᱨᱮᱫᱚ ᱟᱵᱚ ᱟᱹᱫᱤᱵᱟᱹᱥᱤ ᱥᱚᱢᱟᱡᱽ ᱥᱮ ᱥᱟᱱᱛᱟᱲ ᱥᱚᱢᱟᱡᱽ ᱨᱮᱫᱚ ᱚᱱᱟᱜᱮ ᱢᱮᱱᱟᱜᱼᱟ᱾ ᱯᱟᱞᱮ ᱛᱚ ᱥᱟᱸᱜᱮ ᱦᱚᱲ, ᱪᱟᱦᱮ ᱚᱞᱚᱜ ᱯᱟᱲᱦᱟᱣ ᱟᱨ ᱵᱟᱝ ᱚᱞᱚᱜ ᱯᱟᱲᱦᱟᱣ, ᱥᱟᱱᱟᱢ ᱜᱮᱠᱚ ᱩᱭᱦᱟᱹᱨ ᱠᱮᱜᱼᱟ, ᱟᱵᱚ ᱫᱚ ᱢᱟᱱᱣᱟ ᱡᱟᱹᱛᱤ ᱞᱮᱠᱟ ᱵᱟᱧᱪᱟᱣ ᱞᱟᱹᱜᱤᱫ ᱛᱮᱠᱷᱟᱱ ᱫᱚ ᱡᱟᱦᱟᱸ ᱥᱚᱢᱟᱡᱽ ᱮᱡᱮᱱᱰᱟ ᱵᱟᱧᱪᱟᱣ ᱢᱮᱱ ᱞᱟᱹᱠᱛᱤ ᱠᱟᱱᱟ᱾ ᱟᱨ ᱮᱴᱟᱜ ᱡᱟᱹᱛᱤ ᱠᱚᱫᱚ ᱟᱠᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ, ᱱᱚᱣᱟ ᱠᱚ ᱵᱟᱧᱪᱟᱣ ᱠᱟᱛᱮ ᱠᱚ ᱞᱟᱦᱟ ᱤᱫᱤᱜ ᱠᱟᱱᱟ᱾ ᱱᱚᱜᱼᱚ ᱱᱚᱣᱟ ᱛᱩᱞᱟᱹᱡᱚᱠᱷᱟ ᱦᱩᱭ ᱫᱟᱲᱮᱭᱟᱜᱼᱟ, ᱟᱹᱰᱤ ᱜᱟᱱ ᱫᱚ ᱵᱟᱝ ᱵᱟᱰᱟᱭ ᱠᱟᱛᱮ, ᱵᱟᱝᱠᱷᱟᱱ ᱠᱤᱪᱷᱩ ᱜᱟᱱ ᱦᱚᱲ ᱫᱚ ᱵᱟᱰᱟᱭ ᱠᱟᱛᱮ ᱦᱚᱸ ᱯᱟᱞᱮ ᱱᱚᱣᱟ ᱠᱚ ᱩᱭᱦᱟᱹᱨᱮᱜᱼᱟ, ᱡᱩᱫᱤ ᱡᱟᱹᱛᱤ ᱜᱩᱡᱩᱜ ᱠᱷᱟᱱ ᱤᱧ ᱦᱚᱸᱧ ᱜᱩᱡᱩᱜᱼᱟ᱾ ᱮᱱᱛᱮ ᱨᱮᱦᱚᱸ ᱤᱧᱟᱹᱜ ᱥᱚᱛ ᱥᱟᱦᱚᱥ ᱠᱮ ᱥᱟᱛ ᱞᱟᱦᱟ ᱦᱮᱡ ᱠᱟᱛᱮ ᱱᱚᱣᱟ ᱤᱫᱤ ᱠᱟᱛᱮ ᱡᱟᱦᱟᱱᱟᱜ ᱫᱚ ᱵᱟᱹᱧ ᱨᱚᱲ ᱨᱟᱠᱟᱵᱟ᱾ ᱟᱨ ᱟᱹᱰᱤ ᱜᱟᱱ ᱫᱚ ᱤᱪᱪᱷᱟ ᱛᱟᱦᱮᱱ ᱨᱮᱦᱚᱸ ᱱᱤᱛᱚᱜ ᱥᱚ ᱟᱜᱽᱨᱚᱦᱚ ᱛᱮ ᱵᱟᱠᱚ ᱨᱚᱲᱮᱜᱼᱟ᱾ ᱩᱱᱠᱩ ᱠᱚ ᱛᱟᱞᱟᱨᱮ ᱢᱤᱫᱴᱟᱝ ᱵᱚᱛᱚᱨ ᱦᱚᱸ ᱢᱮᱱᱟᱜᱼᱟ ᱡᱮ ᱱᱤᱛᱚᱜ ᱤᱧ ᱡᱩᱫᱤᱧ ᱨᱚᱲ ᱨᱟᱠᱟᱵ ᱠᱷᱟᱱ ᱯᱟᱞᱮ ᱥᱮᱸᱜᱮᱞ ᱥᱚᱢᱚᱨᱛᱷᱚᱠ ᱞᱮᱠᱟᱛᱮ ᱟᱛᱳ ᱨᱮᱱ ᱦᱚᱲ ᱠᱚ ᱴᱷᱤᱠᱟᱹᱧ ᱠᱷᱟᱱ ᱫᱚ, ᱮᱸᱰᱮᱠᱷᱟᱱ ᱤᱧ ᱪᱮᱛᱟᱱ ᱨᱮ ᱯᱟᱞᱮ ᱡᱟᱦᱟᱱᱟᱜ ᱱᱟᱦᱟᱪᱟᱨ ᱠᱚ ᱦᱩᱭ ᱫᱟᱲᱮᱭᱟᱜᱼᱟ᱾ ᱚᱱᱠᱟ ᱢᱤᱫ ᱵᱟᱨ ᱦᱚᱲ ᱠᱚ ᱛᱩᱞᱩᱡ ᱧᱟᱯᱟᱢ ᱨᱚᱯᱚᱲ ᱨᱮᱦᱚᱸ, ᱵᱟᱝᱠᱷᱟᱱ ᱟᱵᱚᱨᱮᱱ ᱠᱟᱨᱡᱚᱠᱚᱨᱛᱟ ᱠᱚ ᱛᱟᱞᱟ ᱨᱮᱦᱚᱸ ᱱᱚᱜᱼᱚ ᱱᱚᱝᱠᱟᱱᱟᱜ ᱠᱷᱚᱵᱚᱨᱟ ᱠᱷᱚᱵᱚᱨ ᱠᱚ ᱦᱤᱡᱩᱜᱚᱜ ᱠᱟᱱᱟ᱾ ᱟᱫᱚ ᱟᱵᱚᱨᱮᱱ ᱠᱟᱨᱡᱚᱠᱚᱨᱛᱟ ᱠᱚ ᱢᱮᱱ ᱠᱟᱱᱟ ᱡᱮ ᱡᱟᱦᱟᱸᱭ ᱠᱚ ᱩᱱᱠᱩ ᱚᱱᱠᱟᱱᱟᱜ ᱥᱟᱦᱚᱥᱤᱠᱚᱛᱟ ᱵᱟᱠᱚ ᱫᱮᱠᱷᱟᱣ ᱫᱟᱲᱮᱭᱟᱜ ᱠᱟᱱᱟ, ᱩᱱᱠᱩ ᱥᱟᱶ ᱫᱷᱟᱣ ᱫᱷᱟᱣ ᱧᱟᱯᱟᱢ ᱨᱚᱯᱚᱲ ᱦᱩᱭ ᱞᱮᱱᱠᱷᱟᱱ ᱟᱨ ᱩᱱᱠᱩ ᱢᱚᱡᱽ ᱛᱮ ᱵᱩᱡᱷᱟᱹᱣ ᱟᱠᱚ ᱠᱷᱟᱱ ᱫᱚ ᱩᱱᱠᱩ ᱛᱟᱞᱟᱨᱮ ᱟᱨᱦᱚᱸ ᱚᱱᱟ ᱵᱤᱨᱩᱫᱽ ᱨᱮ ᱨᱚᱲ ᱨᱟᱠᱟᱵ ᱨᱮᱱᱟᱜ ᱥᱟᱦᱚᱥᱤᱠᱚᱛᱟ ᱵᱮᱱᱟᱣ ᱨᱟᱠᱟᱵᱚᱜᱼᱟ᱾ ᱟᱨ ᱩᱱᱤ ᱟᱹᱭᱠᱟᱹᱣ ᱦᱚᱪᱚᱛᱮ ᱦᱩᱭᱩᱜᱚᱜᱼᱟ ᱡᱮ ᱛᱮᱦᱮᱧ ᱟᱵᱚ ᱚᱠᱚᱭ ᱛᱟᱺᱜᱤ ᱨᱮ ᱢᱮᱱᱟᱜ ᱵᱚᱣᱟ᱾ ᱱᱤᱛᱚᱜ ᱟᱵᱚᱣᱟᱜ ᱡᱟᱹᱛᱤ, ᱟᱵᱚᱣᱟᱜ ᱫᱷᱚᱨᱚᱢ ᱠᱚ ᱞᱟᱹᱜᱤᱫ ᱛᱮ ᱡᱩᱫᱤ ᱟᱵᱚ ᱜᱮ ᱵᱟᱵᱚ ᱞᱟᱦᱟᱜᱼᱟ, ᱟᱵᱚ ᱡᱤᱢᱢᱟᱹ ᱵᱟᱵᱚ ᱦᱟᱛᱟᱣᱟ, ᱮᱸᱰᱮᱠᱷᱟᱱ ᱟᱨ ᱚᱠᱚᱭ ᱦᱚᱸ ᱱᱚᱣᱟ ᱞᱟᱹᱜᱤᱫ ᱫᱚ ᱵᱟᱠᱚ ᱜᱚᱲᱚ ᱟᱵᱚᱱ ᱠᱟᱱᱟ᱾ ᱚᱱᱟ ᱵᱚ ᱧᱮᱞᱮᱫ ᱠᱟᱱ ᱨᱮᱦᱚᱸ ᱟᱨ ᱧᱮᱞ ᱠᱟᱛᱮ ᱡᱩᱫᱤ ᱛᱷᱤᱨ ᱵᱚ ᱛᱟᱦᱮᱱᱟ, ᱮᱱᱠᱷᱟᱱ ᱥᱚᱢᱟᱡᱽ ᱜᱩᱡᱩᱜ ᱠᱟᱱᱟ᱾ ᱧᱮᱞ ᱠᱟᱛᱮ ᱦᱚᱸ ᱡᱩᱫᱤ ᱵᱟᱵᱚ ᱞᱟᱦᱟ ᱦᱤᱡᱩᱜᱼᱟ, ᱮᱸᱰᱮᱠᱷᱟᱱ ᱱᱚᱣᱟ ᱞᱟᱹᱜᱤᱫ ᱫᱚ ᱟᱵᱚ ᱜᱮ ᱫᱟᱭᱤ ᱵᱚ ᱛᱟᱦᱮᱱᱟ᱾ ᱛᱟᱨᱯᱚᱨ ᱥᱮᱸᱜᱮᱞ ᱚᱵᱷᱤᱡᱟᱱ ᱦᱚᱛᱮᱛᱮ ᱜᱚᱢᱠᱮᱭᱟᱜ ᱫᱤᱥᱟ ᱦᱩᱫᱤᱥ ᱛᱮ ᱡᱟᱦᱟᱸ ᱛᱤᱱᱟᱹᱜ ᱟᱵᱚ ᱵᱚ ᱠᱟᱹᱢᱤ ᱠᱟᱱᱟ, ᱱᱚᱣᱟ ᱨᱮ ᱟᱨᱦᱚᱸ ᱜᱚᱛᱤ ᱞᱟᱹᱠᱛᱤ ᱠᱟᱱᱟ᱾ ᱟᱨ ᱪᱮᱫᱟᱜ ᱥᱮ ᱥᱚᱢᱟᱡᱽ ᱵᱷᱩᱜᱚᱡ ᱨᱮᱱᱟᱜ ᱠᱟᱹᱢᱤ ᱦᱚᱨᱟ, ᱚᱱᱟ ᱫᱚ ᱡᱟᱦᱟᱸ ᱛᱤᱱᱟᱹᱜ ᱜᱚᱛᱤ ᱛᱮ ᱪᱟᱞᱟᱜ ᱠᱟᱱᱟ, ᱟᱵᱚ ᱥᱮᱸᱜᱮᱞ ᱦᱚᱛᱮ ᱛᱮᱫᱚ ᱚᱱᱟ ᱠᱟᱹᱢᱤ ᱨᱮᱱᱟᱜ ᱜᱚᱛᱤ ᱟᱹᱰᱤ ᱠᱚᱢ ᱜᱮᱭᱟ᱾ ᱟᱨ ᱱᱚᱣᱟ ᱵᱟᱧᱪᱟᱣ ᱨᱮᱱᱟᱜ ᱠᱟᱹᱢᱤ ᱦᱚᱸ ᱟᱨᱦᱚᱸ ᱜᱚᱛᱤᱥᱤᱞ ᱞᱟᱹᱜᱤᱫ ᱛᱮᱠᱷᱟᱱ ᱫᱚ ᱟᱵᱚᱨᱮᱱ ᱥᱮᱸᱜᱮᱞ ᱠᱟᱨᱡᱚᱠᱚᱨᱛᱟ ᱠᱚᱦᱚᱸ, ᱡᱟᱦᱟᱸᱭ ᱟᱵᱚ ᱥᱮᱸᱜᱮᱞ ᱥᱮᱱᱟ ᱞᱮᱠᱟᱛᱮ ᱫᱟᱭᱤᱛᱛᱚ ᱵᱚ ᱦᱟᱛᱟᱣ ᱟᱠᱟᱫᱟ, ᱱᱩᱠᱩ ᱠᱚ ᱵᱟᱝ ᱡᱤᱨᱟᱹᱣ, ᱵᱟᱝ ᱞᱟᱸᱜᱟᱜ ᱫᱚᱨᱠᱟᱨ ᱠᱟᱱᱟ᱾ ᱠᱟᱹᱢᱤ ᱟᱠᱟ ᱜᱮ ᱛᱟᱦᱮᱸ ᱫᱚᱨᱠᱟᱨ ᱠᱟᱱᱟ᱾ ᱟᱨ ᱥᱟᱸᱜᱮ ᱦᱚᱲ ᱯᱨᱚᱵᱷᱟᱵᱤᱛᱚ ᱠᱚ ᱞᱟᱹᱜᱤᱫ ᱛᱮᱠᱷᱟᱱ ᱫᱚ ᱫᱳᱭᱱᱚᱱᱫᱤᱱ ᱨᱩᱴᱤᱱ ᱢᱟᱯᱷᱤᱠ ᱢᱤᱫᱴᱟᱝ ᱠᱟᱹᱢᱤ ᱨᱮᱱᱟᱜ ᱥᱟᱫᱤᱥᱥᱚ ᱦᱚᱸ ᱛᱟᱦᱮᱸ ᱫᱚᱨᱠᱟᱨ ᱠᱟᱱᱟ᱾ ᱟᱨ ᱚᱱᱟ ᱞᱟᱹᱜᱤᱫ ᱛᱮ ᱟᱵᱚ ᱢᱩᱴᱟᱹᱭ ᱠᱷᱟᱱ ᱫᱚ, ᱮᱸᱰᱮᱠᱷᱟᱱ ᱫᱟᱨᱟᱭ ᱠᱟᱱ ᱫᱤᱱ ᱨᱮ ᱡᱟᱦᱟᱸ ᱠᱩᱠᱢᱩ ᱟᱵᱚ ᱵᱚ ᱧᱮᱞ ᱠᱟᱜᱼᱟ, ᱱᱚᱣᱟ ᱱᱤᱥᱪᱤᱛ ᱟᱵᱚ ᱯᱩᱨᱟᱹᱣ ᱫᱟᱲᱮᱭᱟᱜᱼᱟ ᱵᱚ᱾ ᱟᱨ ᱟᱵᱚ ᱵᱚ ᱠᱩᱨᱩᱢᱩᱴᱩᱭ ᱢᱟ, ᱡᱷᱚᱛᱚ ᱠᱚᱵᱚ ᱪᱷᱩᱴᱟᱹᱣ ᱧᱚᱜ ᱞᱮᱠᱷᱟᱱ ᱫᱚ, ᱮᱸᱰᱮᱠᱷᱟᱱ ᱜᱚᱢᱠᱮ ᱛᱟᱹᱠᱤᱱᱟᱜ ᱚᱵᱚᱥᱛᱷᱟᱱ ᱠᱟᱞ ᱨᱮᱜᱮ ᱟᱵᱚ ᱱᱚᱣᱟ ᱡᱤᱛ ᱥᱮᱫ ᱵᱚ ᱥᱮᱴᱮᱨ ᱫᱟᱲᱮᱭᱟᱜᱼᱟ᱾ ᱟᱫᱚ ᱱᱚᱣᱟ ᱠᱚᱜᱮ ᱛᱮᱦᱮᱧᱟᱜ ᱱᱚᱣᱟ ᱥᱤᱸᱜᱟᱹᱲ ᱡᱚᱢ ᱨᱮ ᱢᱤᱫ ᱵᱟᱨ ᱠᱟᱛᱷᱟ ᱨᱚᱲ ᱠᱟᱛᱮ ᱢᱤᱫ ᱠᱟᱛᱷᱟᱧ ᱢᱩᱪᱟᱹᱫᱮᱜᱼᱟ᱾ ᱢᱟ ᱜᱚᱢᱠᱮ ᱥᱟᱶᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱟᱸᱡᱚᱢ ᱞᱮᱱᱟ ᱥᱮ ᱵᱟᱝ, ᱛᱮᱦᱮᱧ ᱱᱚᱜᱼᱚᱭ ᱫᱟᱜ ᱡᱟᱹᱲᱤ ᱠᱚ ᱦᱩᱭᱩᱜᱚᱜ ᱠᱟᱱᱟ, ᱚᱭᱮᱫᱟᱨ ᱠᱚᱦᱚᱸ ᱴᱷᱤᱠ ᱴᱷᱟᱠ ᱵᱟᱹᱱᱩᱜᱼᱟ, ᱟᱫᱚ ᱱᱮᱴᱣᱟᱨᱠ ᱠᱚᱦᱚᱸ ᱚᱱᱠᱟ ᱢᱚᱡᱽ ᱚᱱᱠᱟ ᱵᱟᱝ ᱟᱹᱭᱠᱟᱹᱜ ᱠᱟᱱᱟ᱾ ᱟᱸᱡᱚᱢ ᱞᱮᱱᱟ ᱥᱮ ᱵᱟᱝ? ᱟᱸᱡᱚᱢ ᱞᱮᱱᱟ ᱜᱚᱢᱠᱮ, ᱵᱮᱥ ᱜᱮ᱾ ᱢᱟ ᱡᱚᱦᱟᱨ ᱜᱮ, ᱥᱟᱨᱦᱟᱣ ᱜᱮ᱾ ᱤᱧ ᱜᱳᱯᱟᱞ ᱥᱚᱨᱮᱱ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱟᱱᱛᱟᱞ ᱯᱟᱨᱜᱟᱱᱟ ᱡᱳᱱ ᱨᱮᱱ ᱥᱚᱪᱤᱵᱽ᱾ ᱤᱧ ᱢᱤᱫᱴᱮᱱ ᱱᱚᱰᱮ ᱨᱤᱯᱳᱨᱴ, ᱱᱤᱭᱩᱡᱽ ᱨᱤᱯᱳᱨᱴ ᱨᱮᱱᱟᱜ ᱞᱮᱠᱟᱛᱮ ᱫᱚᱦᱚ ᱥᱟᱱᱟᱧ ᱠᱟᱱᱟ᱾ ᱱᱚᱰᱮ ᱡᱷᱟᱲᱠᱷᱚᱸᱰ ᱨᱮ ᱱᱤᱛᱚᱝ ᱨᱟᱡᱽ ᱥᱚᱨᱠᱟᱨ ᱠᱳᱢᱯᱟᱱᱤ ᱡᱷᱟᱲᱠᱷᱚᱸᱰ ᱨᱮ ᱵᱚᱞᱟᱣ ᱠᱚ ᱞᱟᱹᱜᱤᱫ ᱱᱩᱭ ᱱᱤᱛᱚᱝ ᱦᱮᱢᱚᱱᱛ ᱥᱚᱨᱮᱱ ᱥᱯᱮᱱ ᱟᱨ ᱥᱩᱭᱰᱮᱱ ᱮᱢᱟᱱ ᱫᱤᱥᱚᱢ ᱠᱚᱛᱮ ᱱᱩᱭ ᱫᱟᱬᱟᱱ ᱮ ᱪᱟᱞᱟᱜᱼᱟ᱾ ᱟᱨ ᱚᱸᱰᱮ ᱢᱮᱢᱳᱨᱮᱱᱰᱟᱢ ᱡᱷᱟᱲᱠᱷᱚᱸᱰ ᱡᱮᱢᱚᱱ ᱨᱚᱜᱷᱩᱵᱚᱨ ᱫᱟᱥ ᱮ ᱦᱚᱦᱚ ᱞᱮᱫᱟ, ᱚᱱᱠᱟ ᱱᱚᱰᱮ ᱱᱩᱭ ᱱᱤᱵᱮᱥ ᱠᱚ ᱞᱟᱹᱜᱤᱫ ᱦᱚᱦᱚ ᱟᱠᱚ ᱠᱟᱱᱟ᱾ ᱟᱫᱚ ᱱᱚᱣᱟ ᱯᱟᱸᱪᱴᱤ ᱯᱨᱚᱢᱚᱱᱰᱚᱞ, ᱡᱟᱦᱟᱸ ᱫᱚ ᱥᱟᱱᱛᱟᱞ ᱯᱟᱨᱜᱟᱱᱟ, ᱪᱷᱳᱴᱟ ᱱᱟᱜᱽᱯᱩᱨ ᱟᱨ ᱫᱚᱠᱠᱷᱤᱱᱤ ᱪᱷᱳᱴᱟ ᱱᱟᱜᱽᱯᱩᱨ, ᱯᱟᱞᱟᱢᱩ ᱟᱨ ᱠᱚᱞᱦᱟᱱ, ᱱᱚᱣᱟ ᱠᱚᱨᱮ ᱱᱩᱠᱩ ᱠᱷᱟᱫᱟᱱ ᱠᱚᱠᱚ ᱞᱟᱭᱟ, ᱯᱷᱮᱠᱴᱨᱤ ᱠᱚᱠᱚ ᱞᱟᱜᱟᱣᱟ᱾ ᱟᱫᱚ ᱱᱚᱣᱟ ᱞᱟᱹᱜᱤᱫ ᱛᱮ 11 ᱥᱚᱫᱚᱥᱥᱤᱭᱚ ᱴᱤᱢ ᱵᱮᱱᱟᱣ ᱠᱟᱛᱮ ᱱᱩᱠᱩ ᱚᱱᱟ ᱵᱤᱫᱮᱥ ᱛᱮᱠᱚ ᱫᱚᱨᱟᱭᱮᱫᱟ᱾ ᱟᱨ ᱱᱚᱰᱮ ᱱᱚᱣᱟ ᱨᱮᱱᱟᱜ ᱡᱟᱦᱟᱸ ᱫᱚ ᱱᱤᱛᱚᱝ ᱱᱚᱣᱟ ᱟᱞᱮ ᱥᱟᱱᱛᱟᱞ ᱯᱟᱨᱜᱟᱱᱟ ᱴᱚᱴᱷᱟ ᱨᱮ ᱧᱮᱞᱚᱜᱚᱜ ᱠᱟᱱᱟ, ᱡᱟᱦᱟᱸᱭ ᱫᱚ ᱢᱮᱠᱥᱤᱢᱟᱢ ᱵᱷᱳᱴᱟᱨ ᱨᱮ ᱱᱚᱰᱮ 90% ᱜᱟᱱ ᱟᱹᱫᱤᱵᱟᱹᱥᱤ ᱫᱚ ᱡᱮᱢᱮᱢ ᱜᱮᱠᱚ ᱵᱷᱳᱴ ᱟᱭᱟ᱾ ᱟᱨ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱱᱩᱠᱩ ᱦᱚᱸ ᱡᱮᱢᱮᱢ ᱨᱮᱱ ᱠᱟᱱ ᱜᱮᱭᱟ ᱠᱚ, ABCD ᱚᱱᱠᱟ ᱧᱩᱛᱩᱢ ᱠᱟᱛᱮ᱾ ᱟᱫᱚ ᱱᱤᱛᱚᱝ ᱱᱤᱱᱟᱹᱜ ᱠᱷᱟᱫᱟᱱ ᱱᱚᱰᱮ ᱥᱟᱱᱛᱟᱲ ᱯᱟᱨᱜᱟᱱᱟ ᱠᱚ ᱞᱟᱭᱫᱟ, ᱠᱚᱭᱞᱟ ᱫᱷᱤᱨᱤ᱾ ᱟᱫᱚ ᱱᱚᱣᱟ ᱧᱩᱛᱩᱢ ᱛᱮ ᱱᱤᱛᱚᱝ ᱫᱚᱢᱮ ᱠᱚ ᱢᱤᱴᱤᱝ ᱫᱟ᱾ ᱟᱨ ᱱᱚᱣᱟ ᱠᱚ ᱦᱚᱲ ᱠᱚ ᱢᱮᱛᱟ ᱠᱚ ᱠᱟᱱᱟ ᱡᱮ ᱞᱳᱠᱥᱚᱵᱷᱟ ᱜᱮ ᱞᱟᱹᱴᱩᱣᱟᱭ, ᱞᱳᱠᱥᱚᱵᱷᱟ ᱱᱟ ᱵᱤᱫᱷᱟᱱ ᱥᱚᱵᱷᱟ ᱥᱚᱵᱥᱮ ᱵᱟᱲᱟ ᱜᱨᱟᱢ ᱥᱚᱵᱷᱟ᱾ ᱟᱫᱚ ᱱᱚᱣᱟ ᱛᱮ ᱯᱩᱨᱟᱹ ᱠᱚ ᱡᱟᱨᱣᱟᱜ ᱠᱟᱱᱟ᱾ ᱟᱨ ᱱᱩᱠᱩ ᱨᱮᱱ ᱢᱩᱠᱷᱤᱭᱟᱹ ᱜᱮ ᱱᱤᱛᱚᱜ ᱵᱤᱫᱮᱥ ᱛᱮ ᱪᱟᱞᱟᱜ ᱠᱟᱱᱟᱭ᱾ ᱟᱨ ᱚᱸᱰᱮ ᱠᱷᱚᱱ ᱱᱤᱵᱮᱥᱚᱠ ᱮ ᱵᱩᱞᱟᱣᱮᱫ ᱠᱚᱣᱟ᱾ ᱟᱨ ᱱᱩᱠᱩ ᱠᱮᱫᱤᱱ ᱠᱚ ᱟᱱᱫᱳᱞᱚᱱ ᱫᱟ᱾ ᱟᱨ ᱱᱚᱝᱠᱟ ᱠᱟᱛᱮ ᱠᱷᱟᱹᱞᱤ ᱦᱚᱲ ᱠᱚ ᱫᱟᱞ ᱤᱭᱟᱹ ᱦᱚᱪᱚᱭᱮᱫ ᱠᱚᱣᱟ ᱯᱩᱞᱤᱥ ᱯᱨᱚᱥᱟᱥᱚᱱ ᱴᱷᱮᱱ᱾ ᱟᱨ ᱞᱟᱥᱴ ᱨᱮ ᱚᱸᱰᱮ ᱠᱷᱟᱫᱟᱱ ᱞᱟᱭᱮᱫ ᱠᱟᱱ ᱠᱷᱟᱡ ᱠᱚ, ᱠᱷᱟᱫᱟᱱ ᱚᱱᱟ ᱥᱚᱨᱠᱟᱨ ᱠᱚ ᱦᱟᱛᱟᱣᱮᱫ ᱠᱟᱱ ᱜᱮᱭᱟ, ᱯᱷᱮᱠᱴᱨᱤ ᱧᱩᱛᱩᱢ ᱛᱮᱠᱚ ᱡᱟᱦᱟᱸ ᱴᱷᱮᱡ ᱵᱷᱩᱢᱤ ᱠᱚ ᱚᱫᱷᱤᱜᱨᱚᱦᱚᱱ ᱠᱟᱱ ᱠᱷᱟᱡ ᱚᱱᱟ ᱠᱚ ᱦᱟᱛᱟᱣᱮᱫ ᱠᱟᱱ ᱜᱮᱭᱟ᱾ ᱮᱱᱠᱷᱟᱱ ᱚᱱᱟ ᱞᱟᱹᱲᱦᱟᱹᱭ ᱠᱷᱟᱹᱞᱤ ᱠᱚ ᱱᱩᱠᱩ ᱠᱚ ᱡᱟᱦᱟᱸ ᱫᱚ ᱥᱟᱹᱦᱤ ᱦᱩᱭᱩᱜ ᱫᱚᱨᱠᱟᱨ, ᱚᱱᱟ ᱚᱱᱠᱟ ᱵᱟᱠᱚ ᱞᱟᱹᱲᱦᱟᱹᱭ ᱠᱟᱱᱟ᱾ ᱟᱨ ᱱᱚᱰᱮ ᱢᱤᱫᱴᱮᱱ ᱞᱤᱰᱟᱨ ᱡᱟᱦᱟᱸᱭ ᱛᱮᱭᱟᱨ ᱠᱚᱜᱼᱟ, ᱚᱱᱟ ᱤᱭᱟᱹ ᱵᱷᱩᱢᱤ ᱚᱫᱷᱤᱜᱨᱚᱦᱚᱱ ᱡᱟᱦᱟᱸ ᱫᱚ ᱜᱟᱞᱟᱛ ᱦᱩᱭᱩᱜ ᱠᱟᱱᱟ, ᱭᱟ ᱱᱚᱣᱟ ᱥᱚᱲᱭᱚᱱᱛᱨᱚ ᱠᱟᱛᱮ ᱱᱚᱣᱟ ᱡᱚᱢᱤ ᱠᱚ ᱨᱮᱡ ᱠᱚᱣᱟ, ᱱᱚᱣᱟ ᱠᱚ ᱵᱟᱹᱲᱤᱡ ᱵᱤᱨᱳᱫᱷ ᱛᱮ ᱢᱤᱫᱴᱮᱱ ᱱᱟᱣᱟ ᱟᱱᱫᱳᱞᱚᱱ ᱡᱟᱱᱟᱢ ᱠᱚᱜᱼᱟ᱾ ᱮᱸᱰᱮᱠᱷᱟᱱ ᱱᱩᱠᱩ ᱡᱮᱢᱮᱢ ᱨᱮᱱ ᱦᱚᱲ ᱜᱮ ᱵᱷᱤᱱᱟᱹ ᱵᱷᱤᱱᱟᱹ ᱥᱚᱝᱜᱚᱴᱷᱚᱱ ᱵᱮᱱᱟᱣ ᱠᱟᱛᱮ ᱱᱩᱠᱩ ᱠᱚ ᱟᱱᱫᱳᱞᱚᱱ ᱫᱟ, ᱟᱨ ᱱᱩᱠᱩ ᱟᱠᱚ ᱥᱚᱢᱡᱷᱚᱛᱟ ᱠᱟᱛᱮ ᱱᱚᱣᱟ ᱠᱚ ᱣᱤᱛᱰᱨᱚᱞ ᱫᱟ᱾ ᱟᱨ ᱱᱚᱝᱠᱟᱛᱮ ᱢᱟᱱᱮ ᱟᱹᱰᱤ ᱢᱟᱨᱟᱝ ᱱᱚᱰᱮ ᱥᱟᱱᱛᱟᱞ ᱯᱟᱨᱜᱟᱱᱟ ᱥᱮ ᱡᱷᱟᱲᱠᱷᱚᱸᱰ ᱨᱮ ᱪᱷᱟᱹᱛᱤ ᱦᱩᱭᱩᱜ ᱠᱟᱱᱟ᱾ ᱟᱨ ᱱᱚᱣᱟ ᱤᱞᱮᱠᱥᱚᱱ ᱞᱟᱦᱟ ᱢᱟ ᱠᱳᱢᱯᱟᱱᱤ ᱠᱚ ᱱᱚᱣᱟ ᱟᱡ ᱮ ᱵᱟᱭ ᱤᱭᱟᱹ ᱠᱚᱣᱟ, ᱡᱚᱞ ᱡᱚᱝᱜᱚᱞ ᱡᱚᱢᱤᱱ ᱮ ᱵᱟᱧᱪᱟᱣᱟ, ᱱᱚᱝᱠᱟ ᱢᱮᱱᱛᱮ ᱯᱩᱨᱟᱹ ᱱᱚᱣᱟ ᱠᱚᱨᱮ ᱵᱷᱳᱴ ᱮ ᱦᱟᱛᱟᱣ ᱠᱟᱫᱟ᱾ ᱟᱨ ᱱᱤᱛᱚᱜ ᱢᱟ ᱱᱚᱜᱼᱚᱭ ᱢᱤᱫ ᱵᱚᱪᱷᱚᱨ ᱨᱮ ᱦᱩᱭᱩᱜ ᱦᱩᱭᱩᱜ ᱛᱮᱜᱮ ᱱᱤᱛᱚᱝ ᱟᱡ ᱜᱮ ᱱᱤᱛᱚᱝ ᱠᱳᱢᱯᱟᱱᱤ ᱦᱚᱦᱚ ᱠᱚ ᱠᱟᱱᱟ᱾ ᱟᱫᱚ ᱟᱹᱰᱤ ᱪᱤᱱᱛᱟᱹ ᱟᱱᱟᱜ ᱠᱟᱛᱷᱟ ᱜᱮ ᱠᱟᱱᱟ᱾ ᱟᱫᱚ ᱱᱩᱠᱩ ᱛᱤᱱᱟᱹᱜ ᱥᱟᱯᱳᱨᱴᱟᱨ ᱢᱮᱱᱟᱜ ᱠᱚᱣᱟ ᱡᱮᱮᱢᱮᱢ ᱨᱮᱱ ᱚᱱᱫᱷᱚ ᱵᱷᱚᱠᱛᱚ, ᱪᱟᱦᱮ ᱱᱮᱛᱟ ᱦᱩᱭᱩᱜ ᱭᱟ ᱥᱟᱯᱳᱨᱴᱟᱨ, ᱱᱩᱠᱩ ᱫᱚ ᱚᱱᱟ ᱞᱟᱹᱜᱤᱫ ᱫᱚ ᱡᱟᱦᱟᱱᱟᱜ ᱵᱩᱡᱽ ᱟᱨ ᱤᱭᱟᱹ ᱫᱚ ᱩᱭᱦᱟᱹᱨ ᱫᱚ ᱵᱟᱹᱱᱩᱜ ᱛᱟᱠᱚᱣᱟ᱾ ᱱᱩᱠᱩ ᱫᱚ ᱱᱤᱛᱚᱝ ᱫᱚ ᱰᱟᱭᱨᱮᱠᱴ ᱯᱨᱚᱥᱟᱥᱚᱱ ᱥᱟᱛᱮ ᱠᱚ ᱞᱟᱹᱲᱦᱟᱹᱭ ᱠᱟᱱᱟ ᱟᱨ ᱠᱳᱢᱯᱟᱱᱤ ᱵᱤᱨᱳᱫᱷ ᱨᱮᱠᱚ ᱞᱟᱹᱲᱦᱟᱹᱭ ᱠᱟᱱᱟ᱾ ᱢᱮᱱᱠᱷᱟᱱ ᱦᱮᱢᱚᱱᱛ ᱥᱚᱨᱮᱱ ᱜᱮ ᱱᱩᱠᱩᱭ ᱵᱚᱞᱟᱣᱮᱫ ᱠᱚᱣᱟ ᱠᱳᱢᱯᱟᱱᱤ, ᱱᱚᱣᱟ ᱫᱚ ᱵᱟᱠᱚ ᱵᱩᱡᱽ ᱠᱟᱫᱟ᱾ ᱟᱫᱚ ᱱᱤᱭᱟᱹ ᱜᱮ ᱤᱧ ᱥᱮᱫ ᱠᱷᱚᱱ ᱨᱤᱯᱳᱨᱴ ᱫᱚ᱾ ᱢᱟ ᱮᱸᱰᱮᱠᱷᱟᱱ ᱡᱚᱛᱚ ᱠᱚᱜᱮ ᱫᱚᱦᱲᱟ ᱛᱮ ᱡᱚᱦᱟᱨ ᱤᱧ ᱪᱟᱞ ᱮᱫᱟ᱾ ᱟᱸᱡᱚᱢ ᱞᱮᱱ ᱜᱮᱭᱟ? ᱟᱪᱪᱷᱟ, ᱡᱟᱦᱟᱸᱭ ᱠᱚ ᱠᱟᱛᱷᱟ ᱵᱟᱠᱚ ᱫᱚᱦᱚᱭᱮᱫᱼᱟ, ᱱᱚᱣᱟ ᱛᱟᱠ ᱨᱮᱜᱮ ᱤᱧ ᱱᱚᱣᱟ ᱡᱩᱢᱤᱫ ᱵᱟᱠᱷᱮᱬ ᱤᱧ ᱨᱚᱲ ᱨᱟᱠᱟᱵᱮᱜᱼᱟ᱾ ᱵᱚᱸᱜᱟ ᱠᱚᱴᱷᱮᱱ ᱱᱮᱦᱚᱨ ᱡᱚᱦᱟᱨ ᱟᱨ ᱟᱨᱫᱟᱥ᱾ ᱡᱩᱢᱤᱫ ᱵᱟᱠᱷᱮᱬ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱫᱤᱥᱚᱢ ᱡᱤᱛᱠᱟᱹᱨᱤᱭᱟᱹ ᱥᱤᱫᱩ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱱᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱚᱞᱚᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱨᱤ ᱠᱩᱢᱨᱩ ᱥᱟᱹᱨᱛᱤ ᱟᱨ ᱵᱟᱹᱲᱤᱡ ᱦᱚᱨ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ, ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛ ᱫᱚ ᱠᱤᱨᱭᱟᱹ ᱦᱟᱛᱟᱣ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱡᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱥᱟᱱᱟᱢ ᱠᱚ ᱡᱚᱦᱟᱨ᱾ ᱟᱨ ᱱᱤᱛ ᱫᱚ ᱥᱚᱢᱚᱭ ᱦᱩᱭᱱᱟ ᱵᱚ ᱡᱤᱨᱟᱹᱜ᱾ ᱟᱫᱚ ᱞᱚᱠᱠᱷᱤᱱᱟᱨᱟᱭᱚᱱ ᱠᱤᱥᱠᱩ ᱟᱵᱚ ᱛᱟᱞᱟᱨᱮ ᱡᱩᱢᱤᱫ ᱵᱟᱠᱷᱮᱬᱮ ᱵᱟᱠᱷᱮᱬ ᱠᱮᱫ᱾ ᱛᱚ ᱤᱧ ᱱᱤᱛᱤᱧ ᱩᱭᱦᱟᱹᱨᱮᱫ ᱛᱟᱦᱮᱸᱫ ᱡᱮ ᱟᱵᱚ ᱥᱚᱢᱟᱡᱽ ᱨᱮ ᱡᱩᱜᱽ ᱡᱩᱜᱽ ᱠᱷᱚᱱ ᱡᱟᱦᱟᱸ ᱵᱟᱠᱷᱮᱬ ᱛᱟᱦᱮᱸ ᱠᱟᱱᱟ, ᱡᱩᱢᱤᱫᱚᱜ ᱨᱮᱭᱟᱜ ᱵᱟᱠᱷᱮᱬ, ᱠᱷᱟᱹᱞᱤ ᱞᱟᱡ ᱦᱟᱹᱥᱩ ᱵᱚᱦᱚᱜ ᱦᱟᱹᱥᱩ ᱞᱟᱹᱜᱤᱫ ᱜᱮ ᱵᱟᱠᱷᱮᱬ᱾ ᱢᱟᱥᱮ 2-5 ᱢᱤᱱᱤᱴ ᱱᱚᱣᱟ ᱪᱮᱛᱟᱱ ᱨᱮ ᱞᱟᱹᱭ ᱯᱮ᱾ ᱦᱤᱥᱟᱹ ᱥᱩᱭᱟᱹ ᱵᱟᱹᱜᱤ ᱠᱟᱛᱮ ᱡᱩᱢᱤᱫᱚᱜ ᱞᱟᱹᱜᱤᱫ, ᱦᱟᱥᱟ ᱵᱷᱟᱥᱟ ᱫᱤᱥᱚᱢ ᱵᱟᱧᱪᱟᱣ ᱞᱟᱹᱜᱤᱫ ᱡᱟᱦᱟᱱ ᱵᱟᱠᱷᱮᱬ ᱟᱵᱚᱣᱟᱜ ᱥᱚᱢᱟᱡᱽ ᱨᱮ ᱛᱟᱦᱮᱸ ᱠᱟᱱᱟ, ᱡᱟᱦᱟᱸᱭ ᱥᱮᱫ ᱠᱷᱚᱡ ᱜᱮ ᱟᱯᱮᱭᱟᱜ ᱵᱟᱰᱟᱭ ᱨᱮ ᱢᱮᱱᱟᱜ ᱠᱷᱟᱱ᱾ ᱵᱟᱝᱜᱮ ᱥᱮ, ᱟᱹᱞᱤᱧᱟᱜ ᱧᱮᱞ ᱛᱮᱫᱚ ᱚᱱᱠᱟᱱᱟᱜ ᱵᱟᱝ ᱜᱮ, ᱚᱱᱟ ᱞᱟᱡ ᱦᱟᱹᱥᱩ ᱵᱚᱦᱚᱜ ᱦᱟᱹᱥᱩ ᱵᱮᱜᱚᱨ ᱫᱚ ᱟᱨ ᱡᱟᱦᱟᱱᱟᱜ ᱵᱟᱹᱱᱩᱜᱼᱟ᱾ ᱱᱚᱜᱼᱚᱭ ᱟᱹᱵᱤᱱ ᱦᱚᱛᱮ ᱛᱮᱜᱮ ᱱᱚᱜᱼᱚᱭ ᱡᱟᱦᱟᱸ ᱡᱩᱢᱤᱫ ᱵᱟᱠᱷᱮᱬ ᱛᱮᱭᱟᱨ ᱠᱟᱱᱟ, ᱱᱚᱣᱟ ᱜᱮ ᱯᱟᱞᱮ ᱫᱚ ᱱᱚᱣᱟ ᱫᱷᱟᱹᱨᱛᱤ ᱡᱟᱠᱟᱛ ᱨᱮ ᱯᱩᱭᱞᱩ ᱠᱟᱱᱟ ᱚᱱᱠᱟᱱ ᱵᱟᱠᱷᱮᱬ, ᱡᱟᱦᱟᱸ ᱨᱮᱫᱚ ᱱᱤᱱᱟᱹᱜ ᱜᱟᱱ ᱠᱟᱛᱷᱟ ᱨᱚᱲ ᱨᱟᱠᱟᱵ ᱢᱮᱱᱟᱜᱼᱟ᱾ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱠᱚ ᱵᱟᱧᱪᱟᱣ ᱞᱟᱹᱜᱤᱫ᱾ ᱡᱚᱦᱟᱨ ᱜᱚᱢᱠᱮ, ᱤᱧ ᱢᱳᱦᱚᱱ ᱢᱩᱨᱢᱩᱧ ᱢᱮᱱᱫᱟ᱾ ᱱᱚᱣᱟ ᱡᱟᱦᱟᱸ ᱡᱩᱢᱤᱫ ᱵᱟᱠᱷᱮᱲ ᱱᱤᱛᱚᱜ ᱟᱹᱵᱤᱱ ᱦᱚᱛᱮᱡ ᱛᱮ ᱵᱮᱱᱟᱣ ᱨᱟᱠᱟᱵ ᱟᱠᱟᱱᱟ, ᱱᱚᱝᱠᱟᱱᱟᱜ ᱵᱟᱠᱷᱮᱲ ᱫᱚ ᱞᱟᱦᱟ ᱫᱚ ᱵᱟᱝ ᱧᱮᱞ ᱟᱸᱡᱚᱢ ᱟᱠᱟᱱᱟ᱾ ᱠᱷᱟᱹᱞᱤ ᱚᱱᱟ ᱞᱟᱡ ᱦᱟᱹᱥᱩ, ᱵᱚᱦᱚᱜ ᱦᱟᱹᱥᱩ ᱟᱨ ᱤᱱᱟᱹ ᱠᱚᱜᱮ ᱪᱟᱵᱟᱜ ᱢᱟ, ᱡᱮ ᱡᱩᱢᱤᱫ ᱵᱮᱱᱟᱣ ᱨᱟᱠᱟᱵᱚᱜ ᱢᱟ, ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱢᱟ, ᱱᱚᱝᱠᱟᱱᱟᱜ ᱵᱟᱠᱷᱮᱲ ᱫᱚ ᱵᱟᱝ ᱫᱤᱥᱟᱹᱣ ᱠᱟᱱᱟ᱾ ᱢᱟ ᱡᱚᱦᱟᱨ ᱜᱮ᱾ ᱢᱟ ᱡᱚᱦᱟᱨ ᱜᱮ, ᱤᱧ ᱦᱚᱸ ᱦᱟᱨᱤ ᱢᱩᱨᱢᱩ, ᱢᱟᱞᱫᱟ ᱡᱚᱱ᱾ ᱟᱫᱚ ᱱᱚᱣᱟ ᱡᱩᱢᱤᱫ ᱵᱟᱠᱷᱮᱲ ᱫᱚ ᱟᱹᱰᱤ ᱟᱹᱫᱤᱵᱟᱹᱥᱤ ᱞᱟᱹᱜᱤᱫ ᱛᱮ ᱱᱚᱣᱟ ᱵᱤᱥᱥᱚ ᱢᱟᱨᱟᱝ ᱢᱤᱫᱴᱮᱡ ᱡᱩᱢᱤᱫ ᱵᱟᱠᱷᱮᱲ ᱠᱟᱱᱟ᱾ ᱱᱤᱭᱟᱹ ᱞᱟᱦᱟᱨᱮ ᱱᱚᱝᱠᱟᱱ ᱚᱠᱚᱭ ᱯᱩᱨᱠᱷᱟᱹ ᱦᱚᱸ ᱱᱚᱝᱠᱟᱱᱟᱜ ᱡᱩᱢᱤᱫ ᱵᱟᱠᱷᱮᱲ ᱵᱟᱠᱚ ᱠᱚᱨᱟᱣ ᱫᱟᱲᱮ ᱠᱟᱣᱫᱟ᱾ ᱡᱟᱦᱟᱸ ᱛᱤᱱᱟᱹᱜ ᱵᱟᱠᱷᱮᱲ ᱦᱩᱭᱩᱜᱼᱟ, ᱚᱱᱟ ᱠᱚᱫᱚ ᱱᱚᱜᱼᱚᱭ ᱨᱩᱢᱩᱜ ᱵᱩᱞᱩᱜ ᱰᱟᱸᱰᱚᱢ ᱦᱚᱨ ᱨᱮᱜᱮ, ᱟᱨ ᱱᱚᱜᱼᱚᱭ ᱡᱟᱦᱟᱸ ᱛᱤᱥ ᱵᱷᱟᱸᱰᱟᱱᱚᱜᱼᱟ ᱠᱚ, ᱤᱱᱟᱹ ᱠᱚᱨᱮ ᱠᱚ ᱵᱟᱠᱷᱮᱲᱟ᱾ ᱦᱮᱸ, ᱩᱱᱠᱩ ᱟᱵᱚᱨᱮᱱ ᱡᱟᱦᱟᱸ ᱛᱤᱱᱟᱹᱜ ᱜᱚᱡ ᱜᱩᱨ ᱱᱩᱠᱩ ᱛᱟᱞᱟ ᱨᱮᱜᱮ ᱚᱱᱟ ᱞᱟᱡ ᱦᱟᱹᱥᱩ ᱵᱚᱦᱚᱜ ᱦᱟᱹᱥᱩ ᱤᱱᱟᱹ ᱠᱚ ᱜᱟᱞᱢᱟᱨᱟᱣᱟ᱾ ᱛᱚ ᱡᱩᱢᱤᱫ ᱞᱟᱹᱜᱤᱫ ᱛᱮ, ᱟᱹᱫᱤᱵᱟᱹᱥᱤ ᱠᱚ ᱵᱟᱧᱪᱟᱣ ᱞᱟᱹᱜᱤᱫ ᱛᱮ ᱢᱟᱨᱟᱝ ᱩᱭᱦᱟᱹᱨ, ᱢᱟᱨᱟᱝ ᱡᱩᱢᱤᱫ ᱫᱟᱲᱮ ᱱᱚᱣᱟ ᱫᱚ ᱵᱟᱭ ᱧᱮᱞ ᱠᱟᱜ, ᱚᱠᱟ ᱱᱟᱜᱟᱢ ᱨᱮᱦᱚᱸ ᱚᱱᱠᱟ ᱵᱟᱹᱱᱩᱜᱼᱟ᱾ ᱟᱨ ᱡᱟᱦᱟᱸ ᱛᱤᱱᱟᱹᱜ ᱵᱟᱠᱷᱮᱲ ᱠᱚ ᱢᱮᱱᱟᱜ ᱠᱷᱟᱡ ᱫᱚ ᱚᱱᱟ ᱵᱮᱠᱛᱤᱜᱚᱛᱚ ᱞᱮᱠᱟ ᱛᱮᱜᱮ, ᱥᱟᱢᱟᱡᱤᱠ ᱞᱮᱠᱟ ᱛᱮᱫᱚ ᱵᱟᱭ ᱧᱮᱞᱚᱜᱼᱟ᱾ ᱚᱱᱟ ᱥᱟᱢᱟᱡᱤᱠ ᱞᱮᱠᱟ ᱛᱮ ᱵᱷᱟᱸᱰᱟᱱ ᱨᱮᱜᱮ ᱚᱱᱠᱟ ᱧᱮᱞᱚᱜᱼᱟ᱾ ᱛᱚ ᱴᱷᱤᱠ ᱜᱮᱭᱟ, ᱟᱹᱞᱤᱧ ᱦᱚᱸ ᱱᱚᱣᱟ ᱵᱟᱠᱷᱨᱟ ᱛᱮ ᱱᱚᱣᱟ ᱱᱤᱝᱠᱟ ᱞᱤᱧ ᱞᱟᱹᱭ ᱠᱮᱫᱟ᱾ ᱟᱨ ᱥᱟᱹᱨᱤᱜᱮ ᱱᱚᱣᱟ ᱡᱮ ᱡᱩᱢᱤᱫ ᱵᱟᱠᱷᱮᱲ ᱦᱩᱭᱩᱜ ᱠᱟᱱᱟ, ᱱᱚᱣᱟ ᱫᱚ ᱡᱚᱛᱚ ᱟᱹᱫᱤᱵᱟᱹᱥᱤ ᱜᱮ ᱡᱩᱢᱤᱫ ᱨᱮᱱᱟᱜ ᱟᱹᱰᱤ ᱞᱟᱹᱠᱛᱤ ᱢᱮᱱᱟᱜᱼᱟ ᱟᱨ ᱡᱟᱹᱨᱩᱲ ᱢᱮᱱᱟᱜᱼᱟ᱾ ᱱᱚᱣᱟ ᱨᱮ ᱟᱹᱰᱤ ᱵᱷᱤᱛᱨᱤ ᱠᱟᱛᱷᱟ ᱢᱮᱱᱟᱜᱼᱟ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ, ᱥᱮ ᱱᱚᱣᱟᱛᱮ ᱟᱵᱚᱣᱟᱜ ᱦᱚᱲᱢᱚ, ᱢᱚᱱ, ᱡᱤᱣᱤ ᱠᱮᱴᱮᱡ ᱛᱟᱦᱮᱱᱟ ᱟᱨ ᱥᱚᱢᱟᱡᱽ ᱦᱚᱸ ᱠᱮᱴᱮᱡᱚᱜᱼᱟ᱾ ᱴᱷᱤᱠ ᱜᱮᱭᱟ, ᱱᱤᱭᱟᱹ ᱠᱚ ᱠᱟᱛᱷᱟ ᱢᱮᱱ ᱠᱟᱛᱮ ᱜᱮᱞᱤᱧ ᱢᱩᱪᱟᱹᱫᱟ᱾ ᱫᱚᱦᱲᱟ ᱛᱮ ᱥᱟᱱᱟᱢ ᱠᱚ ᱡᱚᱦᱟᱨ᱾ ᱴᱷᱤᱠ ᱜᱮᱭᱟ, ᱱᱤᱛ ᱫᱚ ᱛᱮᱦᱮᱧᱟᱜ ᱡᱩᱢ ᱫᱚᱵᱚ ᱡᱤᱨᱟᱹᱣᱮᱜᱼᱟ᱾ ᱜᱟᱯᱟ ᱱᱚᱣᱟ ᱵᱟᱠᱷᱮᱬ ᱪᱮᱛᱟᱱ ᱨᱮᱦᱚᱸ ᱛᱷᱚᱲᱟ ᱵᱚ ᱪᱟᱨᱪᱟᱭᱟ᱾ ᱟᱫᱚ ᱱᱚᱜᱼᱚ ᱱᱚᱝᱠᱟ ᱡᱟᱦᱟᱱᱟᱜ ᱠᱩᱞᱤ ᱯᱮ ᱠᱷᱟᱱ, ᱭᱟ ᱛᱚ ᱯᱮ ᱟᱸᱡᱚᱢ ᱟᱠᱟᱫᱼᱟ ᱡᱟᱦᱟᱱ ᱵᱟᱠᱷᱮᱬ, ᱟᱨ ᱵᱟᱝᱠᱷᱟᱱ ᱵᱟᱯᱮ ᱟᱸᱡᱚᱢ ᱟᱠᱟᱫᱼᱟ, ᱡᱟᱦᱟᱱᱟᱜ ᱛᱚ ᱨᱚᱲ ᱦᱩᱭᱩᱜᱼᱟ᱾ ᱢᱤᱫ ᱵᱟᱨ ᱯᱮ ᱦᱚᱲ ᱠᱚ ᱨᱚᱲ ᱠᱮᱜᱼᱟ, ᱟᱨ ᱵᱟᱹᱠᱤ ᱫᱚᱯᱮ ᱛᱷᱤᱨ ᱟᱠᱟᱱᱟ᱾ ᱢᱟᱱᱮ ᱟᱯᱮ ᱫᱚ ᱡᱩᱢᱤᱫ ᱵᱟᱠᱷᱮᱬ ᱦᱚᱸᱯᱮ ᱠᱩᱥᱤᱭᱟᱜ ᱠᱟᱱᱟ ᱪᱮ ᱵᱟᱝ ᱜᱮ? ᱱᱚᱣᱟ ᱪᱮᱫ ᱞᱟᱹᱜᱤᱫ ᱵᱚ ᱵᱟᱠᱷᱮᱬ? ᱱᱚᱣᱟ ᱵᱟᱠᱷᱮᱬ ᱛᱮ ᱪᱮᱫ ᱞᱟᱵᱷ ᱦᱩᱭᱩᱜᱼᱟ? ᱟᱫᱚ ᱡᱟᱦᱟᱱᱟᱜ ᱛᱚ ᱵᱤᱪᱟᱹᱨ ᱫᱚᱨᱠᱟᱨ᱾ ᱵᱟᱹᱠᱤ ᱦᱚᱲ ᱴᱷᱮᱱ ᱫᱚ ᱵᱟᱠᱷᱮᱬ ᱜᱮ ᱵᱟᱹᱱᱩᱜ᱾ ᱟᱵᱚ ᱴᱷᱮᱱ ᱱᱤᱛ ᱢᱤᱫᱴᱟᱝ ᱵᱟᱠᱷᱮᱬ ᱢᱮᱱᱟᱜᱼᱟ᱾ ᱱᱚᱣᱟ ᱵᱟᱠᱷᱮᱬ ᱨᱮᱭᱟᱜ ᱩᱫᱽᱫᱮᱥᱥᱚ ᱫᱚ ᱡᱩᱢᱤᱫᱚᱜ ᱟᱨ ᱡᱤᱛᱠᱟᱹᱨᱚᱜ᱾ ᱡᱚᱦᱟᱨ᱾